ᱟᱞᱚᱢ ᱞᱟᱸᱫᱟᱜᱼᱟ, ᱞᱟᱹᱭ ᱢᱮᱥᱮ, ᱤᱧ ᱦᱚᱸᱢ ᱞᱟᱸᱫᱟ ᱦᱚᱪᱚᱧ ᱠᱟᱱᱟ ᱟᱢ ᱧᱮᱞ ᱛᱮᱜᱮ᱾ ᱪᱮᱫ ᱤᱧ ᱞᱟᱸᱫᱟᱭᱮᱜᱼᱟ, ᱵᱟᱢ ᱴᱷᱤᱠᱟᱹᱭᱮᱜᱼᱟ? ᱚᱱᱮ ᱡᱮ ᱟᱢ ᱡᱟᱦᱟᱸ ᱠᱟᱛᱷᱟ ᱢᱤᱫᱴᱮᱱ ᱵᱟᱢ ᱵᱩᱡᱷᱟᱹᱣ ᱫᱟᱲᱮᱭᱟᱜ ᱠᱟᱱ ᱫᱚ, ᱚᱱᱟ ᱠᱷᱟᱹᱛᱤᱨ ᱤᱧ ᱞᱟᱸᱫᱟ ᱡᱚᱝᱟᱜ ᱠᱟᱱᱟ ᱤᱧ ᱫᱚ᱾ ᱟᱢ ᱫᱚ, ᱦᱮᱸ, ᱫᱟᱱᱜᱤ, ᱟᱢ ᱫᱚ ᱪᱮᱫ ᱤᱱᱟᱹ ᱠᱟᱛᱷᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱠᱟᱛᱷᱟ? ᱟᱢ ᱢᱟ ᱢᱤᱫᱴᱟᱝ ᱤᱧ ᱢᱮᱛᱟᱢ ᱠᱟᱱᱟ ᱟᱨ ᱢᱤᱫᱴᱟᱝ ᱮᱢ ᱵᱩᱡᱷᱟᱹᱜ ᱠᱟᱱᱟ᱾ ᱢᱟᱥᱮ ᱞᱟᱹᱭ ᱢᱮ, ᱦᱮᱸ? ᱟᱢ ᱪᱮᱫ ᱤᱧ ᱢᱮᱛᱟᱫ ᱢᱮᱭᱟ? ᱪᱮᱫ ᱮᱢ I love you ᱤᱧ ᱢᱮᱛᱟᱫ ᱢᱮᱭᱟ᱾ ᱚᱱᱟ ᱫᱚ ᱤᱧ ᱫᱚ ᱪᱮᱫᱟᱜ ᱮᱢ ᱞᱟᱹᱭᱟᱹᱧ ᱠᱟᱱᱟ? ᱟᱢᱮᱢ ᱞᱟᱹᱭᱟ ᱥᱟᱭᱠᱚᱞ ᱴᱤᱭᱩᱢ ᱞᱟᱹᱭᱮᱜᱼᱟ᱾ ᱟᱢᱮᱢ ᱞᱟᱹᱭᱟ ᱥᱟᱭᱠᱚᱞ ᱴᱤᱭᱩ, ᱥᱟᱭᱠᱚᱞ ᱴᱤᱭᱩ ᱫᱚ ᱵᱟᱝ, I love you. ᱚᱱᱟ ᱫᱚ ᱪᱮᱫ? ᱚᱱᱟ ᱫᱚ ᱚᱱᱮ ᱡᱮ ᱠᱚ ᱫᱩᱞᱟᱹᱲ ᱫᱚ, ᱚᱱᱮ ᱫᱩᱞᱟᱹᱲ ᱟᱠᱚ ᱡᱟᱦᱟᱸᱭ ᱠᱚ, ᱩᱱᱠᱩ ᱠᱚ ᱢᱮᱛᱟ ᱠᱚᱣᱟ, ᱵᱩᱡᱷᱟᱹᱣ? ᱧᱮᱞ ᱢᱮ, ᱦᱮᱸ, ᱢᱤᱫᱴᱟᱝ ᱤᱨᱤᱞ ᱠᱩᱲᱤ ᱛᱤᱧ, ᱦᱮᱸ ᱥᱮ ᱵᱟᱝᱟ? ᱦᱳᱭ᱾ ᱤᱧᱤᱡ ᱢᱤᱫᱴᱟᱝ ᱫᱩᱞᱟᱹᱲᱤᱭᱟᱹ ᱥᱟᱫᱮᱨ ᱥᱚᱦᱟᱜᱽ ᱤᱨᱤᱞ ᱠᱩᱲᱤ ᱠᱟᱱ ᱛᱤᱧᱟᱢ ᱟᱢ, ᱵᱟᱥᱮ? ᱦᱳᱭ᱾ ᱢᱮᱱᱠᱷᱟᱱ ᱟᱢ ᱡᱩᱫᱤ ᱤᱧ ᱵᱟᱹᱧ ᱫᱩᱞᱟᱹᱲ ᱧᱚᱜ ᱢᱮᱭᱟ, ᱟᱢ ᱢᱟᱥᱮ ᱦᱚᱲ ᱪᱮᱫ ᱠᱚ ᱞᱟᱹᱭᱟ, ᱮᱭᱟ ᱟᱡ ᱛᱮᱧᱟᱝ ᱫᱚ ᱚᱱᱮ ᱚᱱᱠᱟ ᱤᱨᱤᱞ ᱠᱩᱲᱤ ᱦᱚᱸ ᱵᱟᱭ ᱠᱩᱥᱤᱭᱟᱭ ᱠᱟᱱᱟᱭ, ᱵᱟᱭ ᱫᱩᱞᱟᱹᱲᱮ ᱠᱟᱱᱟᱭ, ᱦᱟᱴ ᱯᱟᱛᱟ ᱵᱟᱭ ᱤᱫᱤᱭᱮ ᱠᱟᱱᱟᱭ, ᱢᱮᱞᱟ ᱧᱮᱞ ᱵᱟᱭ ᱤᱫᱤᱭᱮ ᱠᱟᱱᱟᱭ, ᱦᱚᱨ ᱵᱤᱨ ᱨᱮ ᱡᱟᱦᱟᱱᱟᱜ ᱠᱚ ᱡᱚᱢᱟᱜ ᱵᱟᱭ ᱠᱤᱨᱤᱧᱟᱭ ᱠᱟᱱᱟᱭ, ᱟᱭᱤᱥᱠᱨᱤᱢ ᱵᱟᱭ ᱮᱢᱟᱭ ᱠᱟᱱᱟᱭ, ᱪᱟᱴ ᱵᱟᱭ ᱠᱤᱨᱤᱧᱟᱭ ᱠᱟᱱᱟᱭ, ᱜᱩᱯᱪᱩᱯ ᱵᱟᱭ ᱡᱚᱢ ᱦᱚᱪᱚᱭ ᱠᱟᱱᱟᱭ᱾ ᱟᱪᱪᱷᱟ, ᱵᱩᱡᱷᱟᱹᱣ ᱠᱮᱜ ᱟᱹᱧ ᱛᱚᱵᱮ᱾ ᱟᱫᱚ ᱫᱤᱱ ᱜᱮ ᱚᱱᱟᱢ ᱠᱤᱨᱤᱧ ᱫᱚ ᱰᱷᱮᱵᱮ ᱰᱷᱮᱵᱮ, ᱚᱱᱟ ᱫᱚ ᱨᱟᱹᱥᱠᱟᱹ ᱛᱮᱜᱮ ᱵᱟᱝ? ᱨᱟᱹᱥᱠᱟᱹ, ᱚᱱᱟ ᱫᱚ ᱫᱩᱞᱟᱹᱲ ᱛᱮ᱾ ᱦᱚᱸ, ᱦᱚᱸ᱾ ᱫᱩᱞᱟᱹᱲ ᱛᱮ, ᱚᱱᱟ ᱠᱷᱟᱹᱛᱤᱨ ᱤᱧ ᱫᱚᱧ ᱢᱮᱛᱟᱢ ᱠᱟᱱᱟ, I love you. ᱟᱢᱮᱢ ᱞᱟᱹᱭᱮᱜᱼᱟ, ᱡᱟᱝ ᱛᱮᱫ ᱢᱮ ᱥᱟᱭᱠᱮᱞ ᱴᱤᱭᱩ, ᱚᱱᱠᱟᱢ ᱢᱤᱛᱟᱹᱧ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱢᱤᱫᱴᱤᱡ ᱠᱟᱛᱷᱟᱧ ᱢᱮᱛᱟᱢᱟ, ᱦᱮᱸ? ᱪᱮᱫ ᱠᱟᱛᱷᱟ ᱢᱟᱥᱮ? ᱚᱲᱟᱜ ᱠᱷᱚᱱ ᱢᱟ ᱤᱧ ᱮᱠᱞᱟ ᱰᱟᱹᱝᱨᱤ ᱱᱚᱛᱮ ᱨᱤᱧ ᱜᱩᱯᱤᱭᱮᱫ ᱠᱚᱣᱟ᱾ ᱟᱢ ᱫᱚ ᱚᱠᱟᱛᱮᱢ ᱯᱟᱸᱡᱟ ᱟᱹᱜᱩ ᱠᱟᱫᱤᱧᱟ, ᱞᱟᱹᱭ ᱢᱮᱥᱮ? ᱪᱮᱫ ᱠᱷᱟᱹᱛᱤᱨᱤᱧ ᱯᱟᱸᱡᱟ ᱟᱹᱜᱩ ᱠᱟᱜ ᱢᱮᱭᱟ ᱫᱟᱱᱜᱤ? ᱟᱢ ᱢᱟ ᱱᱤᱭᱟᱹ ᱜᱮ ᱵᱟᱢ ᱵᱩᱡᱷᱟᱹᱣᱮᱜᱼᱟ, ᱯᱮ ᱯᱩᱱ ᱫᱷᱟᱣ ᱞᱟᱹᱭ ᱦᱩᱭᱤᱧ ᱠᱟᱱᱟ, ᱵᱩᱡᱷᱟᱹᱣ? ᱦᱮᱸ᱾ ᱧᱮᱞ ᱢᱮ, ᱱᱚᱜᱼᱚᱭ ᱡᱮ ᱟᱢ ᱢᱤᱫᱴᱟᱝ ᱩᱱ ᱪᱚᱨᱚᱠ ᱤᱨᱤᱞ ᱠᱩᱲᱤ ᱛᱤᱧ, ᱦᱮᱸ? ᱟᱢ ᱡᱮᱢ ᱧᱮᱞᱚᱜ ᱠᱟᱱᱟ ᱦᱤᱨᱳᱭᱤᱱ ᱞᱮᱠᱟ, ᱫᱚᱢᱮ ᱤᱧ ᱢᱟᱧ ᱠᱩᱥᱤᱭᱟᱢ ᱠᱟᱱ ᱫᱚ᱾ ᱥᱟᱹᱨᱤ? ᱦᱳᱭ, ᱦᱳᱭ᱾ ᱤᱧ ᱫᱤᱫᱤ ᱫᱚ ᱪᱮᱫ ᱠᱷᱟᱹᱛᱤᱨ ᱛᱚᱵᱮᱢ ᱤᱫᱤ ᱠᱟᱫᱮᱭᱟ? ᱮ ᱫᱟᱱᱜᱤ, ᱟᱢ ᱫᱤᱫᱤ ᱫᱚ ᱤᱫᱤ ᱠᱟᱫᱮᱭᱟᱹᱧ ᱠᱩᱥᱤ ᱠᱷᱟᱹᱛᱤᱨ ᱜᱮ, ᱦᱮᱸ? ᱦᱮᱸ᱾ ᱧᱮᱞ ᱢᱮ, ᱚᱲᱟᱜ ᱨᱮ ᱫᱤᱱ ᱦᱤᱞᱳᱜ ᱫᱟᱹᱞ ᱩᱛᱩ ᱠᱚ ᱮᱢᱟᱢᱟ, ᱠᱩᱥᱤᱭᱟᱜ ᱟᱢ? ᱵᱟᱝᱟ᱾ ᱡᱤᱞ ᱩᱛᱩ ᱦᱚᱸ ᱡᱚᱢ ᱥᱟᱱᱟᱢ? ᱦᱮᱸ᱾ ᱦᱮᱸ? ᱡᱤᱞ ᱩᱛᱩ, ᱛᱟᱯᱚᱨᱮ ᱟᱲᱟᱜ ᱠᱚᱨᱦᱟ᱾ ᱟᱲᱟᱜ ᱠᱚᱨᱦᱟ, ᱯᱮᱸᱭᱟᱡᱽ ᱩᱛᱩ, ᱨᱟᱹᱥᱩᱱ ᱩᱛᱩ, ᱥᱟᱥᱟᱝ ᱩᱛᱩ᱾ ᱚᱱᱟ ᱠᱚᱫᱚ ᱩᱛᱩ ᱫᱚ ᱵᱟᱹᱱᱩᱜ ᱚᱱᱟ ᱫᱚ ᱢᱚᱥᱞᱟ ᱠᱟᱱᱟ ᱵᱟ? ᱦᱳᱭ᱾ ᱦᱮᱸ, ᱮᱴᱟᱜᱟᱜ ᱤᱧ ᱞᱟᱹᱭ ᱤᱫᱤᱭᱮᱜᱼᱟ᱾ ᱵᱩᱞᱩᱝ ᱩᱛᱩ, ᱦᱮᱸ, ᱵᱩᱞᱩᱝ ᱦᱩᱭᱩᱜᱼᱟ ᱵᱟᱝ? ᱪᱮᱫ ᱩᱛᱩ ᱠᱚ ᱢᱟᱥᱮ? ᱦᱟᱹᱠᱩ ᱩᱛᱩ᱾ ᱦᱮᱸ, ᱦᱮᱸ᱾ ᱩᱱᱠᱩ ᱵᱤᱞᱤ ᱩᱛᱩ, ᱥᱤᱢ ᱵᱤᱞᱤ ᱩᱛᱩ᱾ ᱚᱸᱰᱟ, ᱚᱸᱰᱟ᱾ ᱚᱸᱰᱟ, ᱛᱟᱯᱚᱨᱮ ᱟᱵᱚ ᱡᱮ ᱱᱩᱠᱩ ᱟᱲᱟᱜ ᱠᱚ᱾ ᱟᱲᱟᱜ ᱢᱟᱞᱟᱝ ᱞᱟᱹᱭ ᱠᱮᱫ ᱞᱟᱹᱭ ᱫᱚ, ᱠᱮᱜᱼᱟ ᱞᱟᱝ᱾ ᱛᱤᱱᱟᱹᱜ ᱫᱮᱠᱷᱟᱱ ᱛᱟᱯᱚᱨᱮ ᱡᱤᱞ ᱦᱚᱸᱞᱟᱝ ᱞᱟᱹᱭ ᱠᱮᱜᱼᱟ᱾ ᱦᱮᱸ᱾ ᱱᱚᱜᱼᱚᱭ ᱱᱚᱣᱟ ᱠᱚ ᱮᱢᱟᱱ ᱛᱮᱢᱟᱱ ᱩᱛᱩ, ᱟᱹᱞᱩ, ᱵᱮᱸᱜᱟᱲ, ᱠᱩᱸᱫᱽᱨᱤ, ᱟᱪᱪᱷᱟ᱾ ᱩᱢᱨᱮᱫ ᱥᱮ ᱵᱟᱝᱟ? ᱦᱳᱭ᱾ ᱵᱷᱩᱸᱰᱤ, ᱱᱚᱜᱼᱚ ᱱᱚᱝᱠᱟᱱ ᱠᱚ ᱩᱛᱩ, ᱮᱴᱟᱜ ᱮᱴᱟᱜᱟᱜ ᱩᱛᱩ ᱠᱚ ᱮᱢᱟᱢ ᱠᱷᱟᱱ ᱠᱩᱥᱤᱢ ᱵᱩᱡᱷᱟᱹᱣᱟ᱾ ᱦᱮᱸ? ᱦᱚᱸ, ᱢᱟᱱᱮ ᱫᱚ ᱟᱢ ᱚᱱᱟᱛᱮ ᱤᱧᱮᱢ ᱠᱩᱥᱤᱭᱟᱹᱧ ᱠᱟᱱᱟ ᱛᱚ? ᱢᱮᱱ ᱫᱚ ᱦᱩᱭᱩᱜ ᱠᱟᱱᱟ, ᱟᱢ ᱫᱚᱭᱟ ᱫᱩᱞᱟᱹᱲ ᱫᱚ ᱫᱟᱹᱞ ᱩᱛᱩ ᱞᱮᱠᱟᱧ ᱵᱩᱡᱷᱟᱹᱣᱮᱜᱼᱟ᱾ ᱟᱫᱚ ᱟᱢ ᱦᱚᱸ ᱱᱟᱥᱮ ᱱᱟᱥᱮᱢ ᱫᱩᱞᱟᱹᱲ ᱠᱤᱧ ᱠᱷᱟᱱ ᱠᱟᱹᱴᱤᱡ ᱯᱮᱸᱭᱟᱡᱽ ᱩᱛᱩ ᱞᱮᱠᱟᱧ ᱵᱩᱡᱷᱟᱹᱣ, ᱵᱟᱝᱟ, ᱯᱮᱸᱭᱟᱡᱽ ᱫᱚ ᱵᱟᱝ, ᱡᱤᱞ ᱩᱛᱩ ᱞᱮᱠᱟᱧ ᱵᱩᱡᱷᱟᱹᱣ ᱠᱮᱭᱟ᱾ ᱟᱪᱪᱷᱟ᱾ ᱵᱩᱡᱷᱟᱹᱣ ᱧᱟᱢ ᱠᱮᱜᱼᱟᱢ ᱪᱮᱫ ᱠᱷᱟᱹᱛᱤᱨᱤᱧ ᱯᱟᱸᱡᱟ ᱟᱹᱜᱩ ᱠᱟᱜ ᱢᱮᱭᱟ? ᱦᱳᱭ, ᱦᱳᱭ, ᱚᱱᱟ ᱠᱷᱟᱹᱛᱤᱨ ᱚᱲᱟᱜ ᱨᱮᱢᱟ ᱵᱟᱹᱧ ᱛᱟᱦᱮᱸ ᱛᱷᱤᱨᱚᱜ ᱠᱟᱱ᱾ ᱟᱢ ᱡᱟᱦᱟᱸ ᱥᱮᱱᱮᱢ ᱥᱮᱱᱚᱜ ᱠᱟᱱᱟ, ᱡᱟᱦᱟᱸ ᱛᱤᱱᱨᱮ ᱫᱟᱜ ᱟᱹᱜᱩ ᱠᱚ ᱵᱷᱮᱡᱟᱭᱮᱫ ᱢᱮᱭᱟ, ᱚᱱᱛᱮ ᱦᱚᱸᱧ ᱥᱮᱱᱚᱜ ᱠᱟᱱᱟ᱾ ᱰᱟᱹᱝᱨᱤ ᱜᱩᱯᱤ ᱠᱚ ᱵᱷᱮᱡᱟᱭᱮᱫ ᱢᱮᱭᱟ, ᱚᱱᱛᱮ ᱦᱚᱸᱧ ᱥᱮᱱᱚᱜ ᱠᱟᱱᱟ᱾ ᱢᱮᱨᱚᱢ ᱜᱩᱯᱤ ᱦᱚᱸ ᱟᱢᱤᱧ ᱯᱟᱸᱡᱟ ᱤᱫᱤᱭᱮᱫ ᱢᱮᱭᱟ, ᱵᱩᱡᱷᱟᱹᱣ ᱠᱮᱜᱼᱟᱢ ᱥᱮ? ᱚᱱᱟ ᱠᱟᱛᱷᱟ᱾ ᱠᱷᱩᱵ ᱜᱮᱢ ᱯᱟᱸᱡᱟᱧᱟ ᱟᱢ ᱫᱚ᱾ ᱟᱹᱰᱤ ᱡᱳᱨ ᱜᱤᱧ ᱯᱟᱸᱡᱟ ᱢᱮᱭᱟ ᱫᱟᱱᱜᱤ, ᱵᱩᱡᱷᱟᱹᱣ᱾ ᱟᱫᱚ ᱚᱱᱟ ᱠᱷᱟᱹᱛᱤᱨ ᱜᱮ ᱢᱤᱫᱴᱟᱝ ᱜᱮᱭᱟᱢ ᱥᱮ ᱤᱨᱤᱞ ᱠᱩᱲᱤ, ᱚᱱᱟ ᱠᱷᱟᱹᱛᱤᱨᱤᱧ ᱯᱟᱸᱡᱟ ᱵᱟᱲᱟᱭᱮᱫ ᱢᱮᱭᱟ᱾ ᱛᱚᱵᱮ ᱤᱨᱤᱞ ᱠᱚᱲᱟ ᱫᱚ ᱪᱮᱫᱟᱜ ᱵᱟᱢ ᱯᱟᱸᱡᱟ ᱵᱟᱲᱟᱭ ᱠᱟᱱ ᱛᱮ? ᱤᱨᱤᱞ ᱠᱚᱲᱟ? ᱦᱳᱭ, ᱤᱧ ᱵᱚᱠᱚᱛ ᱠᱚᱲᱟ᱾ ᱪᱮᱫ ᱤᱧ ᱞᱟᱹᱭᱟ, ᱤᱨᱤᱞ ᱠᱚᱲᱟ ᱠᱟᱛᱷᱟ᱾ ᱩᱱᱤ ᱦᱚᱸᱛᱚᱭ ᱢᱤᱫ ᱦᱚᱲ ᱜᱮᱫᱚ᱾ ᱢᱤᱫ ᱦᱚᱲ ᱜᱮᱭᱟᱭ᱾ ᱩᱱᱤ ᱤᱨᱤᱞ ᱠᱚᱲᱟ, ᱤᱨᱤᱞ ᱠᱩᱲᱤ ᱫᱚ ᱵᱟᱨᱭᱟ ᱵᱷᱮᱜᱟᱨ ᱡᱤᱱᱤᱥ ᱠᱟᱱᱟ᱾ ᱤᱨᱤᱞ ᱠᱩᱲᱤ ᱫᱩᱞᱟᱹᱲ ᱡᱟᱦᱟᱸᱭ ᱛᱮᱧᱟᱝ ᱮ ᱧᱟᱢ ᱠᱟᱜᱼᱟᱭ ᱥᱮ, ᱦᱮᱸ, ᱩᱱᱤ ᱫᱚ ᱡᱤᱵᱚᱱ ᱨᱮ ᱵᱟᱭ ᱦᱤᱲᱤᱧ ᱫᱟᱲᱮᱭᱟᱜᱼᱟ᱾ ᱥᱟᱹᱨᱤ ᱥᱮ? ᱦᱮᱸ᱾ ᱟᱪᱪᱷᱟ᱾ ᱤᱨᱤᱞ ᱠᱩᱲᱤ ᱫᱩᱞᱟᱹᱲ ᱫᱚ ᱟᱹᱰᱤ ᱠᱷᱟᱛᱟᱨᱱᱟᱠ ᱫᱩᱞᱟᱹᱲ᱾ ᱠᱷᱟᱛᱟᱨᱱᱟᱠ ᱢᱟᱱᱮ ᱵᱚᱛᱚᱨᱟᱱ? ᱵᱟᱝᱟ, ᱵᱚᱛᱚᱨᱟᱱ ᱫᱚ ᱟᱹᱰᱤ ᱥᱤᱵᱤᱞᱟᱱ᱾ ᱚ, ᱤᱧ ᱞᱟᱹᱭᱮᱫ ᱪᱮ ᱵᱷᱩᱛ ᱞᱮᱠᱟ ᱪᱩᱲᱤᱱ ᱞᱮᱠᱟ ᱵᱚᱛᱚᱨ ᱜᱮ᱾ ᱮ ᱫᱷᱟᱱ, ᱮ᱾ ᱪᱤᱠᱟᱹᱜ ᱠᱟᱱᱟ ᱢᱟᱥᱮ ᱟᱢ ᱛᱮᱧᱟᱝ ᱫᱚ? ᱮ ᱫᱷᱟᱱ, ᱮ ᱫᱷᱟᱱ᱾ ᱪᱤᱠᱟᱹᱜ ᱠᱟᱱᱟ ᱞᱟᱹᱭ ᱢᱮᱥᱮ? ᱮ ᱫᱷᱟᱱ ᱜᱮ᱾ ᱮ ᱫᱷᱟᱱ ᱜᱮ᱾ ᱪᱮᱫ? ᱫᱟᱱᱜᱤ, ᱟᱫᱚ ᱟᱢᱮᱢ ᱞᱟᱹᱭᱮᱜᱼᱟ ᱪᱤᱠᱟᱹᱜ ᱠᱟᱹᱱᱟᱹᱧ ᱵᱟ? ᱦᱮᱸ᱾ ᱟᱫᱚ ᱵᱟᱢ ᱴᱷᱤᱠᱟᱹ ᱫᱟᱲᱮᱭᱟᱜ ᱠᱟᱱᱟ ᱵᱟ? ᱮ ᱛᱮᱧᱟᱝ, ᱦᱮᱸ? ᱱᱚᱣᱟ ᱨᱮᱫᱚ ᱛᱤᱥ ᱯᱩᱥᱤ ᱫᱚᱭ ᱨᱟᱵᱚᱲ ᱠᱮᱫ ᱯᱩᱥᱤ ᱫᱚ ᱵᱟᱝᱟ ᱫᱟᱱᱜᱤ, ᱱᱚᱣᱟ ᱫᱚ ᱥᱴᱟᱭᱤᱞ ᱜᱮ, ᱱᱮᱛᱟᱨᱟᱜ ᱥᱴᱟᱭᱤᱞ, ᱵᱩᱡᱷᱟᱹᱣ ᱥᱮ? ᱤᱧ ᱞᱟᱹᱭᱮᱫ ᱯᱩᱥᱤ ᱠᱚ ᱮ ᱫᱟᱱᱜᱤ, ᱦᱮᱸ᱾ ᱟᱢᱟᱜ ᱛᱤ ᱧᱮᱞ ᱛᱮ ᱥᱮ ᱤᱧᱤᱧ ᱞᱟᱹᱭ ᱫᱟᱲᱮᱭᱟᱜᱼᱟ, ᱟᱢ, ᱢᱟᱱᱮ, ᱪᱮᱫ ᱤᱧ ᱞᱟᱹᱭᱟ, ᱚᱠᱟ ᱞᱮᱠᱟᱱ ᱠᱚᱲᱟ ᱴᱷᱮᱱᱮᱢ ᱡᱟᱶᱟᱭ᱾ ᱥᱟᱹᱨᱤ? ᱦᱮᱸ᱾ ᱢᱟᱥᱮ ᱛᱚᱵᱮ ᱚᱠᱟ ᱞᱮᱠᱟᱱᱤᱡ ᱤᱧᱤᱡ ᱥᱩᱲᱩᱭ ᱵᱮᱱᱟᱜᱼᱟᱭ, ᱚᱱᱟᱧ ᱞᱟᱹᱭ ᱫᱟᱲᱮᱭᱟᱜᱼᱟ ᱟᱢᱟᱜ ᱛᱤ ᱧᱮᱞ ᱛᱮ᱾ ᱱᱚᱣᱟ ᱫᱚ ᱱᱚᱜᱼᱚᱭ ᱱᱚᱝᱠᱟ ᱛᱮ ᱫᱚ ᱵᱟᱭ ᱧᱮᱞᱚᱜ ᱠᱟᱱᱟᱭ, ᱱᱚᱜᱼᱚᱭ ᱱᱚᱝᱠᱟ ᱛᱮ ᱫᱚ ᱵᱮᱥ ᱧᱮᱞᱚᱜᱼᱟ᱾ ᱦᱮᱸ? ᱦᱮᱸ᱾ ᱱᱚᱜᱼᱚᱭ ᱱᱚᱝᱠᱟ ᱛᱮ ᱵᱮᱥ ᱧᱮᱞᱚᱜᱼᱟ᱾ ᱪᱮᱫ ᱪᱚ ᱱᱚᱜᱼᱚᱭ ᱱᱚᱝᱠᱟ ᱛᱮ, ᱱᱚᱜᱼᱚᱭ ᱱᱚᱝᱠᱟ᱾ ᱮ ᱛᱮᱧᱟᱝ! ᱴᱷᱚᱭᱟ, ᱴᱷᱚᱭᱟ, ᱥᱟᱲᱟ, ᱟᱢ ᱴᱷᱚᱭᱟ ᱫᱚ ᱱᱚᱰᱮ ᱫᱚᱢ ᱪᱤᱠᱟᱹᱭᱮᱜᱼᱟ? ᱦᱟᱭ ᱨᱮ, ᱮᱭᱟ, ᱵᱚᱛᱚᱨ ᱦᱚᱪᱚ ᱤᱧ ᱠᱟᱫᱤᱧᱟ᱾ ᱫᱟᱹᱭ ᱯᱨᱟ, ᱤᱧ ᱢᱟᱨᱟᱝ ᱫᱟᱹᱭ᱾ ᱦᱮᱸ᱾ ᱭᱟ, ᱟᱢ ᱢᱟᱭ ᱯᱟᱱᱛᱮᱭᱮᱫ ᱢᱮ ᱫᱚ ᱚᱲᱟᱜ ᱨᱮ᱾ ᱟᱢ ᱫᱚ ᱱᱚᱰᱮ ᱤᱧ ᱦᱩᱰᱤᱧ ᱫᱟᱹᱭ ᱴᱷᱮᱱ ᱫᱚ ᱪᱮᱫ ᱮᱢ ᱥᱟᱞᱟᱭᱮᱜᱼᱟ ᱵᱷᱟᱞᱟ? ᱮ ᱴᱷᱚᱭᱟ, ᱪᱮᱫ ᱤᱧ ᱢᱮᱛᱟᱢᱟ ᱵᱩᱡᱷᱟᱹᱣ? ᱟᱢ ᱫᱚ ᱫᱟᱞᱮᱢ ᱚᱵᱷᱟᱵᱚᱜ ᱠᱟᱱᱟ᱾ ᱟᱢ ᱱᱚᱰᱮ ᱪᱮᱫ ᱞᱤᱧ ᱪᱤᱠᱟᱹᱭᱮᱜᱼᱟ ᱵᱟᱢ ᱧᱮᱞᱮᱫ ᱞᱤᱧᱟ? ᱭᱟ, ᱰᱟᱹᱝᱨᱤ ᱞᱤᱧ ᱧᱮᱞᱮᱫ ᱠᱚᱫᱚ᱾ ᱦᱮᱛᱮ ᱫᱤᱫᱤ, ᱟᱢ ᱢᱟ ᱮᱠᱞᱟ ᱜᱮ ᱰᱟᱹᱝᱨᱤ ᱜᱩᱯᱤ ᱞᱮ ᱵᱷᱮᱡᱟ ᱠᱮᱫ ᱢᱮᱭᱟ, ᱛᱮᱧᱟᱝ ᱫᱚ ᱪᱮᱫᱟᱜ ᱮᱢ ᱟᱹᱜᱩ ᱛᱚᱨᱟ ᱠᱮᱫᱮᱭᱟ ᱢᱟᱥᱮ? ᱤᱧ ᱫᱚ ᱱᱩᱭ ᱫᱚ ᱵᱷᱟᱞᱟᱧ ᱟᱹᱜᱩᱭᱮ ᱠᱟᱱᱟ, ᱟᱡ ᱛᱮᱜᱮ ᱫᱟᱹᱲ ᱦᱮᱡ ᱟᱠᱟᱱᱟᱭ᱾ ᱦᱮᱛᱮᱭᱟ ᱛᱮᱧᱟᱝ, ᱟᱢ ᱫᱚ ᱫᱟᱹᱲ ᱠᱟᱛᱮᱢ ᱦᱮᱡ ᱮᱱᱟ ᱥᱮ ᱟᱫᱚ ᱛᱟᱲᱟᱢ ᱠᱟᱛᱮᱢ ᱦᱮᱡ ᱮᱱᱟ? ᱵᱟᱢ ᱫᱚᱥᱚᱜ ᱠᱟᱱ ᱫᱚ᱾ ᱤᱧ ᱫᱟᱹᱭ ᱚᱠᱟ ᱞᱮᱠᱟᱭ ᱮᱜᱮᱨᱮᱜᱼᱟ ᱵᱟᱲᱟᱭᱟᱢ ᱟᱢ ᱫᱚ? ᱪᱮᱫ? ᱢᱮᱛᱟᱦᱟᱹᱧ ᱠᱟᱱᱟᱭ, ᱟᱢ ᱛᱮᱧᱟᱝ ᱚᱠᱟ ᱵᱷᱟᱹᱴᱤ ᱥᱮᱱ ᱨᱮ ᱢᱮᱱᱟᱭᱟ, ᱫᱩ ᱧᱮᱞ ᱟᱹᱜᱩᱭᱮᱢ᱾ ᱟᱨ ᱪᱮᱛᱟ ᱟᱯᱮ ᱚᱲᱟᱜ ᱯᱮ ᱥᱮᱱᱚᱜ ᱞᱟᱹᱜᱤᱫ ᱛᱮᱦᱮᱧ ᱢᱟ? ᱛᱮᱦᱮᱧ ᱫᱚᱭᱟ ᱵᱟᱝᱟ, ᱜᱟᱯᱟᱧ ᱞᱟᱹᱭ ᱦᱚᱴᱚ ᱠᱟᱜᱼᱟ, ᱩᱱᱤ ᱫᱚ ᱛᱮᱦᱮᱧᱮ ᱵᱩᱡᱷᱟᱹᱣ ᱠᱮᱫ᱾ ᱟᱢ ᱱᱚᱰᱮ ᱦᱤᱡᱩᱜ ᱚᱠᱚᱭ ᱢᱮᱛᱟᱜ ᱢᱮᱭᱟ ᱯᱩᱭᱞᱩ ᱠᱟᱛᱷᱟ? ᱭᱟ, ᱤᱧ ᱫᱟᱹᱭᱤᱧ ᱢᱮᱱ ᱠᱮᱜᱼᱟ ᱯᱨᱟ, ᱟᱢ ᱪᱮᱫ ᱦᱚᱸ ᱵᱟᱝᱟ, ᱫᱮᱞᱟ ᱥᱮ, ᱫᱮᱞᱟ ᱪᱟᱞᱟᱜ ᱢᱮ, ᱪᱚᱞᱚ ᱤᱧ ᱮ, ᱟᱞᱚᱢ ᱨᱟᱹᱜᱤ ᱦᱚᱪᱚᱧᱟ, ᱪᱮᱫ ᱦᱚᱸ ᱵᱟᱹᱧ ᱠᱤᱨᱤᱧ ᱟᱢᱟ ᱦᱟᱸᱜ᱾ ᱢᱟᱱᱮ? ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱞᱟᱦᱟ ᱦᱟᱸᱰᱮ ᱫᱷᱩᱞᱟᱹᱴ ᱵᱚᱱ ᱪᱟᱞᱟᱣ ᱞᱟᱹᱭ ᱜᱚᱫ ᱠᱮᱜᱼᱟᱢ, ᱮ ᱛᱮᱧᱟᱝ ᱦᱟᱱᱟ ᱠᱤᱨᱤᱧᱟᱹᱧ ᱢᱮ, ᱱᱟᱣᱟ ᱠᱤᱨᱤᱧᱟᱹᱧ ᱢᱮ, ᱟᱭᱤᱥᱠᱨᱤᱢ ᱠᱤᱨᱤᱧᱟᱹᱧ ᱢᱮ, ᱦᱟᱱᱟ ᱴᱷᱚᱯᱚ ᱴᱷᱚᱯᱚ ᱞᱟᱹᱰᱩ ᱠᱤᱨᱤᱧᱟᱹᱧ ᱢᱮ᱾ ᱮ ᱛᱮᱧᱟᱝ, ᱮ ᱛᱮᱧᱟᱝ, ᱛᱮᱧᱟᱝ, ᱮ ᱛᱮᱧᱟᱝ᱾ ᱞᱟᱹᱭ ᱢᱮ᱾ ᱮᱭᱟ, ᱚᱱᱟ ᱴᱷᱚᱯᱚ ᱞᱟᱹᱰᱩ ᱫᱚᱧ ᱡᱚᱢ ᱜᱮᱭᱟ᱾ ᱡᱚᱢ ᱜᱮᱭᱟ? ᱚᱱᱟ ᱫᱚ ᱟᱞᱚᱢ ᱢᱟᱱᱟᱧ ᱛᱟᱞᱟᱝᱟ᱾ ᱡᱚᱢ ᱜᱮᱭᱟ ᱛᱚ? ᱡᱚᱛᱚᱣᱟᱜ ᱢᱟᱱᱟᱭᱤᱧ ᱢᱮ, ᱵᱚᱨᱚᱢ ᱤᱧ ᱫᱟᱹᱭᱤᱧ ᱞᱟᱹᱭᱟ, ᱤᱧ ᱛᱮᱧᱟᱝ ᱵᱟᱹᱧ ᱧᱟᱢ ᱞᱮᱫᱮᱭᱟ᱾ ᱦᱳᱭ, ᱦᱳᱭ᱾ ᱤᱠᱷᱟᱹᱱ ᱟᱢ ᱴᱷᱚᱯᱚ ᱞᱟᱹᱰᱩ ᱫᱮᱭᱟ ᱛᱟᱞᱟᱝ ᱠᱤᱨᱤᱧᱟᱹᱧ᱾ ᱠᱤᱨᱤᱧ ᱟᱢᱟᱹᱧ, ᱟᱞᱚᱢ ᱞᱟᱹᱭᱟ ᱪᱮᱫ ᱦᱚᱸ᱾ ᱦᱳᱭ, ᱛᱚᱵᱮᱧ ᱪᱟᱞᱟᱜ ᱠᱟᱱᱟ, ᱦᱳᱭ᱾ ᱫᱩᱥᱨᱟᱹ ᱟᱞᱚᱢ ᱦᱤᱡᱩᱜᱼᱟ᱾ ᱵᱟᱝᱟ, ᱵᱟᱝᱟ, ᱟᱨ ᱫᱩᱥᱨᱟᱹ ᱵᱟᱹᱧ ᱦᱤᱡᱩᱜᱼᱟ᱾ ᱴᱷᱤᱠ ᱜᱮᱭᱟ, ᱫᱩ᱾ ᱢᱟ ᱛᱚᱵᱮ ᱟᱹᱵᱤᱱ ᱫᱚ ᱜᱩᱯᱤ ᱫᱷᱤᱱᱟᱹᱝ ᱠᱷᱟᱱ ᱜᱮ ᱞᱟᱹᱰᱩᱧ ᱟᱹᱜᱩᱣᱟᱢᱟ᱾ ᱦᱳᱭ ᱛᱚᱵᱮ᱾ ᱵᱩᱡᱷᱟᱹᱣ ᱠᱮᱜᱼᱟᱢ ᱫᱟᱹᱱ ᱜᱮ? ᱦᱮᱸ᱾ ᱱᱚᱜᱼᱚᱭ ᱱᱚᱰᱮ ᱜᱮ ᱫᱩᱲᱩᱵ ᱢᱮ, ᱱᱚᱜᱼᱚᱭ ᱱᱚᱰᱮ ᱫᱚ ᱚᱠᱚᱭ ᱦᱚᱸ ᱵᱟᱹᱱᱩᱜ ᱠᱚᱣᱟ, ᱵᱩᱡᱷᱟᱹᱣ? ᱢᱟ, ᱧᱮᱞ ᱛᱤᱧ ᱢᱮᱥᱮ, ᱚᱠᱚᱭ ᱦᱚᱸ ᱵᱟᱹᱱᱩᱜ ᱠᱚᱣᱟ᱾ ᱥᱟᱲᱜᱮᱢ ᱠᱚᱧ ᱧᱟᱢ ᱠᱚᱣᱟ᱾ ᱫᱮᱠᱷᱟᱢ ᱠᱟᱹᱱᱟᱹᱧ, ᱫᱮᱠᱷᱟᱢ ᱠᱟᱹᱱᱟᱹᱧ, ᱟᱞᱚᱢ ᱞᱚᱜᱚᱱᱚᱜᱼᱟ᱾ ᱟᱢ ᱫᱚ ᱵᱩᱡᱷᱟᱹᱣ? ᱟᱢ ᱫᱚ ᱤᱧ ᱜᱮᱢ ᱧᱟᱢᱤᱧᱟ᱾ ᱢᱮᱱᱫᱚ ᱤᱧ ᱞᱮᱠᱟᱱᱤᱡ, ᱤᱧ ᱞᱮᱠᱟᱱᱤᱡ, ᱤᱧ ᱞᱮᱠᱟᱱᱤᱡ, ᱤᱧᱤᱡ ᱪᱩᱰᱩ ᱫᱚ ᱤᱧ ᱞᱮᱠᱟᱱᱤᱡ ᱮ ᱦᱩᱭᱩᱜᱼᱟ, ᱵᱩᱡᱷᱟᱹᱣ? ᱟᱪᱪᱷᱟ, ᱟᱢ ᱤᱧ ᱞᱮᱠᱟᱱᱤᱡ, ᱦᱳᱭ, ᱤᱧ ᱞᱮᱠᱟᱱᱤᱡ᱾ ᱦᱚᱸ, ᱵᱷᱟᱜᱤ ᱜᱮ, ᱱᱚᱝᱠᱟ ᱜᱮ ᱯᱚᱴᱟᱜ ᱢᱟᱭ ᱥᱮ, ᱦᱳᱭ, ᱦᱳᱭ᱾ ᱟᱹᱰᱤ ᱵᱷᱟᱜᱤ᱾ ᱱᱚᱝᱠᱟ ᱜᱮ ᱯᱚᱴᱟᱜ, ᱱᱚᱝᱠᱟ ᱜᱮ, ᱡᱮ ᱤᱧ ᱥᱩᱰᱩ ᱵᱟᱝᱟ, ᱤᱧ ᱟᱢ ᱡᱟᱶᱟᱭ, ᱱᱚᱝᱠᱟ ᱜᱮ ᱫᱩᱞᱟᱹᱲ ᱢᱮᱭᱟ, ᱱᱚᱝᱠᱟ ᱜᱮ, ᱱᱚᱜᱼᱚᱭ ᱱᱚᱝᱠᱟ ᱜᱮ, ᱵᱩᱡᱷᱟᱹᱣ? ᱱᱚᱜᱼᱚᱭ ᱱᱚᱝᱠᱟ ᱜᱮ ᱫᱩᱞᱟᱹᱲ᱾ ᱛᱮᱧᱟᱝ ᱦᱚᱸ ᱠᱷᱟᱹᱞᱤ ᱟᱹᱰᱤ ᱜᱮᱢ ᱰᱷᱮᱨᱮᱫ ᱫᱚ᱾ ᱪᱮᱫ ᱦᱚᱸ ᱰᱷᱮᱨ ᱫᱚ ᱵᱟᱝᱟ, ᱵᱩᱡᱷᱟᱹᱣ ᱫᱟᱱ ᱜᱮ᱾ ᱱᱚᱜᱼᱚᱭ ᱱᱚᱝᱠᱟ ᱜᱮ ᱫᱩᱞᱟᱹᱲ ᱢᱮᱭᱟ, ᱠᱷᱩᱵ ᱮ ᱫᱩᱞᱟᱹᱲ ᱢᱮᱭᱟ᱾ ᱩᱱᱤ ᱡᱮ ᱤᱧᱤᱡ ᱥᱩᱰᱩ ᱡᱟᱦᱟᱸᱭ, ᱟᱢ ᱡᱟᱶᱟᱭ ᱡᱟᱦᱟᱸᱭ, ᱦᱮᱸ᱾ ᱱᱚᱜᱼᱚᱭ ᱱᱚᱝᱠᱟ ᱜᱮ ᱦᱟᱸᱜ ᱮ ᱫᱩᱞᱟᱹᱲ ᱢᱮᱭᱟ, ᱱᱚᱝᱠᱟ ᱜᱮ, ᱱᱚᱝᱠᱟ ᱜᱮ ᱫᱩᱞᱟᱹᱲ ᱢᱮᱭᱟ, ᱱᱚᱝᱠᱟ ᱜᱮ, ᱵᱩᱡᱷᱟᱹᱣ ᱠᱮᱜᱼᱟ? ᱮ ᱛᱮᱧᱟᱝ! ᱦᱮᱛᱮ ᱰᱟᱹᱝᱨᱤ ᱢᱟ ᱚᱲᱟᱜ ᱠᱚ ᱥᱮᱴᱮᱨ ᱮᱱᱟ᱾ ᱟᱹᱵᱤᱱ ᱫᱚ ᱟᱫᱚ ᱪᱤᱞᱤ ᱵᱤᱱ ᱜᱩᱯᱤ ᱠᱟᱱᱟ ᱢᱟᱥᱮ ᱱᱚᱰᱮ ᱫᱚ? ᱮᱭᱟ ᱴᱷᱚᱭᱟ, ᱟᱨᱦᱚᱸᱢ ᱦᱮᱡ ᱮᱱᱟ ᱵᱟ? ᱟᱨᱦᱚᱸᱢ ᱦᱮᱡ ᱮᱱᱟ? ᱵᱟᱹᱧ ᱦᱤᱡᱩᱜᱼᱟ ᱢᱟᱱᱮ? ᱭᱟ ᱰᱟᱹᱝᱨᱤ ᱠᱚ ᱥᱮᱴᱮᱨᱮᱱ ᱜᱮᱭᱟ ᱚᱲᱟᱜ᱾ ᱟᱹᱵᱤᱱ ᱢᱟ ᱦᱟᱸᱰᱮᱧ ᱧᱮᱞ ᱦᱚᱴᱚ ᱞᱮᱫ ᱵᱤᱱᱟ ᱦᱮᱱᱟᱝ ᱴᱷᱮᱱ᱾ ᱱᱤᱛᱚᱜ ᱚᱸᱰᱮ ᱦᱮᱡ ᱮᱱᱟᱹᱧ, ᱵᱟᱹᱧ ᱧᱟᱢ ᱞᱮᱫ ᱵᱤᱱᱟ᱾ ᱤᱧ ᱥᱮᱴᱮᱨ ᱛᱟᱭᱚᱢ ᱤᱧ ᱫᱟᱹᱭ ᱚᱠᱟ ᱞᱮᱠᱟᱭ ᱫᱷᱩᱞᱟᱹᱣ ᱟᱠᱟᱫᱤᱧᱟ, ᱚᱱᱟ ᱫᱚ ᱟᱢ ᱫᱚ ᱵᱟᱢ ᱵᱟᱲᱟᱭᱟ, ᱠᱷᱩᱫ ᱤᱧ ᱜᱤᱧ ᱵᱟᱲᱟᱭᱟ᱾ ᱮᱭᱟ, ᱚᱸᱰᱮ ᱡᱮᱢ ᱧᱮᱞ ᱠᱮᱫ ᱞᱤᱧᱟ, ᱵᱟᱹᱱᱩᱜ ᱞᱤᱧᱟ, ᱟᱫᱚ ᱰᱟᱹᱝᱨᱤ ᱫᱚ ᱢᱤᱫ ᱴᱷᱮᱡ ᱜᱮᱠᱚ ᱛᱟᱦᱮᱸ ᱠᱚᱜᱼᱟ ᱵᱟ? ᱩᱱᱠᱩ ᱫᱚ ᱟᱹᱛᱤᱧ ᱟᱹᱛᱤᱧ ᱛᱮ, ᱟᱹᱛᱤᱧ ᱟᱹᱛᱤᱧ ᱛᱮ ᱢᱟᱲᱟᱝ ᱥᱮᱫ ᱫᱚ ᱵᱟᱠᱚ ᱥᱮᱱᱚᱜᱼᱟ᱾ ᱟᱹᱵᱤᱱ ᱫᱚ ᱰᱟᱹᱝᱨᱤ ᱵᱤᱱ ᱜᱩᱯᱤ ᱠᱚᱣᱟ᱾ ᱟᱹᱵᱤᱱ ᱫᱚ ᱰᱟᱹᱝᱨᱤ ᱜᱩᱯᱤ ᱵᱟᱝ ᱠᱟᱛᱮᱫ ᱱᱟᱣᱟ ᱟᱲᱮ ᱛᱟᱞᱟᱨᱮ ᱦᱮᱡ ᱠᱟᱛᱮᱫ ᱱᱟᱯᱟᱭ ᱠᱮᱱᱮ ᱠᱚᱛᱮ ᱵᱤᱱ ᱞᱟᱸᱫᱟ ᱞᱟᱯᱟᱱᱫᱟ ᱡᱚᱝ ᱠᱟᱱᱟ, ᱦᱮᱸ ᱥᱮ? ᱞᱟᱸᱫᱟ ᱞᱟᱯᱟᱱᱫᱟ ᱫᱚ ᱵᱟᱝᱟ, ᱱᱚᱰᱮ ᱦᱚᱸᱞᱤᱧ ᱠᱟᱹᱢᱤᱭᱟ᱾ ᱟᱢ ᱛᱮᱧᱟᱝ, ᱠᱟᱱᱟ ᱵᱤᱱ ᱢᱟᱱᱮ? ᱟᱢᱤᱡ ᱡᱮ ᱱᱟᱣᱟ ᱛᱮᱧᱟᱝ ᱵᱟᱭ ᱦᱤᱡᱩᱜᱼᱟ ᱚᱠᱟ ᱞᱮᱠᱟᱱᱤᱡ, ᱩᱱᱤ ᱞᱤᱧ ᱯᱟᱱᱛᱮ ᱠᱟᱱ ᱛᱟᱦᱮᱸᱫ᱾ ᱦᱳᱭ ᱯᱟᱨᱟ ᱞᱟᱹᱭᱟᱹᱧ ᱠᱟᱱᱟ, ᱟᱢ ᱛᱮᱧᱟᱝ ᱚᱠᱟ ᱞᱮᱠᱟ᱾ ᱤᱧ ᱫᱚ ᱟᱢᱟᱜ ᱠᱟᱛᱷᱟ ᱫᱚ ᱵᱟᱹᱧ ᱯᱟᱹᱛᱭᱟᱹᱣ ᱫᱟᱲᱮᱭᱟᱜᱼᱟ᱾ ᱟᱢ ᱥᱟᱶ ᱟᱢ ᱥᱚᱡᱷᱮ ᱠᱟᱛᱷᱟ ᱞᱟᱹᱭ ᱢᱮ, ᱤᱧ ᱫᱟᱹᱭᱮᱢ ᱵᱷᱩᱞᱟᱹᱣᱮ ᱠᱟᱱᱟ ᱥᱮ? ᱵᱷᱩᱞᱟᱹᱭ ᱠᱟᱹᱫᱟᱹᱧ᱾ ᱱᱩᱭ ᱫᱚ ᱵᱚᱠᱟ ᱜᱮᱭᱟᱭ, ᱵᱷᱩᱞᱟᱹᱭᱟᱹᱧ ᱵᱟ᱾ ᱮᱢ ᱫᱩᱞᱟᱹᱲᱮ ᱠᱟᱱᱟ, ᱯᱟᱨᱟ ᱯᱚᱴᱟᱣᱮ ᱠᱟᱱᱟᱢ᱾ ᱭᱟ, ᱟᱢ ᱫᱚ ᱛᱤᱱᱟᱹᱜ ᱴᱤ ᱤᱧ ᱫᱟᱹᱭ ᱮᱢᱟᱦᱟᱢ ᱠᱷᱟᱱ ᱫᱚ ᱟᱢ ᱫᱚᱢ ᱠᱩᱥᱤᱜᱼᱟ, ᱞᱟᱹᱭ ᱢᱮᱥᱮ? ᱟᱪᱪᱷᱟ, ᱠᱟᱛᱷᱟ ᱵᱟᱹᱲᱛᱤᱢ ᱨᱚᱲᱮᱜᱼᱟ᱾ ᱥᱚᱡᱷᱮ ᱠᱟᱛᱷᱟᱧ ᱢᱮᱛᱟᱢ ᱠᱟᱱᱟ ᱛᱮᱧᱟᱝ᱾ ᱥᱚᱡᱷᱮ ᱠᱟᱛᱷᱟᱧ ᱢᱮᱛᱟᱢ ᱠᱟᱱᱟ᱾ ᱞᱟᱹᱭ ᱢᱮᱥᱮ᱾ ᱡᱟᱦᱟᱸ ᱟᱢᱨᱮᱱ ᱢᱤᱥᱨᱟ ᱠᱚᱢᱟ ᱢᱮᱱᱟᱜ ᱠᱚᱣᱟ, ᱥᱟᱞᱟ ᱢᱤᱫᱴᱟᱝ ᱜᱟᱱ ᱥᱟᱸᱜᱟᱛ ᱠᱩᱲᱤ ᱦᱚᱸᱛᱤᱧ ᱵᱟᱹᱪᱩᱜ ᱠᱚᱣᱟ᱾ ᱟᱪᱪᱷᱟ᱾ ᱤᱧᱤᱧ ᱵᱷᱟᱹᱵᱤᱭᱮᱜᱼᱟ ᱱᱩᱭ ᱡᱟᱶᱟᱭ ᱠᱟᱛᱮᱱ ᱟᱨ ᱢᱤᱫᱴᱟᱝ ᱴᱷᱮᱱ ᱡᱟᱶᱟᱭ ᱠᱟᱛᱮᱱ ᱡᱟᱦᱟᱸ ᱢᱚᱬᱮ ᱛᱩᱨᱩᱭ ᱜᱚᱴᱟᱝ ᱥᱟᱸᱜᱟᱛ ᱠᱩᱲᱤ ᱥᱟᱞᱟᱜ ᱤᱧ ᱠᱷᱤᱞᱰᱩ ᱠᱷᱟᱯᱰᱟᱜᱼᱟ, ᱟᱪᱪᱷᱟ, ᱟᱪᱪᱷᱟ᱾ ᱚᱱᱟ ᱦᱚᱸ ᱵᱟᱢ ᱧᱮᱞ ᱥᱟᱦᱟᱣᱮᱫ ᱛᱤᱧᱟᱹ᱾ ᱢᱟᱱᱮ ᱡᱟᱦᱟᱸ ᱨᱮ ᱦᱟᱸᱜ ᱥᱟᱸᱜᱟᱛ ᱠᱩᱲᱤ ᱛᱟᱢ ᱡᱟᱹᱥᱛᱤ ᱠᱚ ᱛᱟᱦᱮᱱᱟ, ᱚᱸᱰᱮ ᱦᱟᱸᱜ ᱚᱸᱰᱮ ᱱᱩᱭ ᱫᱚᱧ ᱡᱟᱶᱟᱭ ᱫᱚ ᱯᱮ ᱡᱟᱶᱟᱭᱟ ᱵᱟ? ᱭᱟ, ᱡᱟᱶᱟᱭᱮᱭᱟᱹᱧ᱾ ᱡᱟᱹᱥᱛᱤ ᱠᱟᱛᱷᱟ ᱟᱞᱚᱢ ᱨᱚᱲᱟ᱾ ᱟᱢ ᱫᱚ ᱢᱤᱫᱴᱟᱝ ᱤᱧ ᱫᱟᱹᱭ ᱞᱮ ᱮᱢ ᱟᱠᱟᱫ ᱢᱮᱭᱟ, ᱩᱱᱤ ᱜᱮ ᱥᱟᱢᱵᱲᱟᱭᱮᱢ᱾ ᱟᱨ ᱵᱟᱨᱭᱟ ᱯᱮᱭᱟ ᱤᱫᱤ ᱠᱟᱛᱮ ᱡᱟᱹᱥᱛᱤ ᱴᱮᱱᱥᱚᱱ ᱟᱞᱚᱢ ᱤᱫᱤᱭᱟ, ᱵᱩᱡᱷᱟᱹᱣ? ᱵᱟᱹᱧ ᱤᱫᱤᱭᱮ ᱠᱟᱱᱟ᱾ ᱟᱢ ᱚᱠᱟ ᱞᱮᱠᱟᱢ ᱵᱩᱡᱷᱟᱹᱣ ᱠᱮᱫᱟ? ᱤᱧ ᱫᱚ ᱵᱟᱹᱧ ᱤᱫᱤᱭᱮ ᱠᱟᱱᱟ, ᱵᱩᱡᱷᱟᱹᱣ ᱠᱮᱫᱟ? ᱟᱫᱚ ᱛᱚᱵᱮ ᱪᱮᱫ ᱵᱤᱱ ᱱᱚᱰᱮ ᱵᱤᱱ ᱪᱤᱠᱟᱹᱭᱮᱫ ᱛᱟᱦᱮᱱ, ᱞᱟᱹᱭ ᱢᱮ? ᱱᱚᱰᱮ ᱟᱹᱵᱤᱱ ᱪᱮᱫ ᱵᱤᱱ ᱪᱤᱠᱟᱹᱭᱮᱫ ᱛᱟᱦᱮᱸᱫ? ᱨᱟᱹᱜᱤ ᱦᱚᱪᱚ ᱠᱤᱫᱤᱧᱟᱢ ᱴᱚᱭᱟ᱾ ᱴᱷᱤᱠ ᱜᱮᱭᱟ, ᱴᱷᱤᱠ ᱜᱮᱭᱟ, ᱟᱢ ᱚᱱᱠᱟᱢ ᱢᱮᱛᱟᱹᱧ ᱠᱟᱱᱟ ᱛᱚ, ᱟᱹᱰᱤ ᱜᱟᱱ ᱚᱯᱚᱢᱟᱱᱤᱧ ᱵᱩᱡᱷᱟᱹᱣ ᱠᱮᱜᱼᱟ᱾ ᱟᱢ ᱫᱟᱹᱭ ᱡᱚ ᱵᱟᱭ ᱢᱮᱱᱟ, ᱢᱟᱨᱟᱝᱤᱡ? ᱦᱮᱸ, ᱢᱮᱱᱟᱭ ᱚᱲᱟᱜ ᱨᱮ᱾ ᱩᱱᱤ ᱦᱚᱸ ᱥᱚᱡᱷᱟ ᱩᱱᱤ ᱥᱟᱵ ᱠᱟᱛᱮ ᱚᱲᱟᱜ ᱪᱟᱞᱟᱜ ᱵᱤᱱ᱾ ᱵᱟᱹᱧ ᱤᱫᱤᱭᱮᱭᱟ, ᱵᱟᱹᱧ ᱤᱫᱤᱭᱮᱭᱟ᱾ ᱱᱤᱛᱚᱜ ᱜᱮ ᱱᱚᱜᱼᱚᱭ ᱱᱚᱝᱠᱟ ᱛᱮᱧ ᱥᱤᱫᱷᱟᱹ ᱟᱞᱮ ᱚᱲᱟᱜ ᱤᱧ ᱥᱮᱱᱚᱜᱼᱟ᱾ ᱛᱟᱲᱟᱢ ᱛᱮ ᱵᱟᱨᱥᱤᱧ ᱞᱟᱜᱟᱣᱮᱱ, 5 ᱫᱤᱱ ᱛᱟᱦᱮᱱ, ᱱᱚᱛᱮ ᱛᱮᱨᱮᱧ ᱩᱴᱷᱟᱹᱣ᱾ ᱡᱩᱫᱤ ᱠᱚ ᱠᱩᱞᱤᱭᱤᱧᱟ ᱪᱮᱫ ᱠᱷᱟᱹᱛᱤᱨ ᱱᱚᱝᱠᱟ ᱱᱚᱝᱠᱟ ᱠᱟᱛᱷᱟ, ᱤᱧᱤᱧ ᱞᱟᱹᱭᱟ ᱱᱩᱜᱼᱩ ᱱᱩᱭ ᱤᱨᱤᱞᱤᱧ ᱠᱚᱲᱟ ᱠᱷᱟᱹᱛᱤᱨ ᱡᱚᱛᱚᱱᱟᱜ ᱜᱚᱱᱰᱚᱜᱳᱞ ᱮᱱᱟ, ᱟᱹᱞᱤᱧ ᱞᱤᱧ ᱠᱷᱟᱹᱯᱟᱹᱨᱤᱱᱟ, ᱚᱱᱟ ᱠᱷᱟᱹᱛᱤᱨ ᱤᱧ ᱛᱮᱦᱮᱧ ᱠᱷᱚᱱ ᱥᱟᱹᱜᱟᱹᱭᱤᱧ ᱛᱚᱯᱟᱜ ᱠᱮᱫᱟ᱾ ᱛᱮᱧᱟᱝ, ᱦᱚᱸ᱾ ᱤᱧ ᱫᱤᱫᱤ ᱫᱚ ᱤᱫᱤ ᱛᱚᱨᱟᱭᱮᱢ ᱥᱮ᱾ ᱤᱫᱤ ᱦᱚᱸ ᱵᱟᱹᱧ ᱤᱫᱤᱭᱟ, ᱱᱩᱭᱮ ᱚᱯᱚᱢᱟᱱ ᱠᱟᱹᱫᱤᱧᱟ᱾ ᱛᱮᱧᱟᱝ, ᱠᱟᱛᱷᱟ ᱟᱸᱡᱚᱢ ᱛᱤᱧ ᱢᱮᱥᱮ᱾ ᱧᱮᱞ ᱢᱮ ᱛᱟᱞᱟᱝ, ᱟᱞᱟᱝ ᱫᱚ ᱡᱚᱴᱟ ᱡᱚᱴᱟ ᱰᱚᱵᱮ ᱰᱚᱵᱮ ᱞᱟᱹᱰᱩ ᱠᱚᱢ ᱠᱤᱨᱤᱧ ᱟᱹᱧᱟ, ᱦᱮᱸ ᱥᱮ? ᱟᱢ ᱱᱩᱭ ᱫᱟᱹᱭ ᱦᱚᱸ ᱵᱚᱨᱚᱢᱤᱧ ᱮᱢᱟᱢᱟ, ᱦᱟᱹᱱᱤ ᱫᱟᱹᱭ ᱦᱚᱸ ᱤᱫᱤ ᱛᱚᱨᱟᱭᱮᱢ᱾ ᱵᱟᱝ, ᱱᱤᱛ ᱫᱚ ᱵᱟᱝ᱾ ᱮ, ᱛᱮᱧᱟᱝ, ᱛᱮᱧᱟᱝ, ᱛᱮᱧᱟᱝ᱾ ᱵᱟᱨᱭᱟ, ᱯᱩᱱᱭᱟᱹ, ᱢᱚᱬᱮ ᱜᱚᱴᱟᱝ ᱜᱟᱱᱤᱧ ᱮᱢᱟᱢᱟ᱾ ᱛᱮᱧᱟᱝ, ᱟᱸᱡᱚᱢ ᱢᱮ, ᱮ, ᱛᱮᱧᱟᱝ᱾ ᱮ ᱜᱚ, ᱮ ᱜᱚ᱾ ᱮ ᱜᱚ᱾ ᱦᱮᱸ? ᱪᱮᱫ ᱩᱱᱟᱹᱜ ᱡᱩᱛ ᱫᱚᱢ ᱛᱟᱲᱟᱢ ᱟᱠᱟᱫᱼᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱚᱱᱟ ᱠᱚᱨᱮ ᱜᱮ ᱞᱟᱭ ᱢᱮᱥᱮ᱾ ᱚ, ᱱᱚᱣᱟ ᱠᱚᱨᱮ ᱜᱮ ᱵᱟ? ᱦᱳᱭ᱾ ᱮ ᱦᱮ, ᱮ ᱦᱮ, ᱮ ᱦᱮ᱾ ᱢᱟᱥᱮ, ᱢᱟᱥᱮ, ᱚᱱᱛᱮ ᱢᱮ᱾ ᱱᱚᱜᱼᱚ, ᱱᱚᱜᱼᱚᱭ᱾ ᱥᱟᱹᱨᱤ ᱜᱮ, ᱥᱟᱹᱨᱤ ᱜᱮ᱾ ᱱᱚᱸᱰᱮ ᱫᱚ ᱪᱮᱫ ᱪᱚᱝ? ᱦᱚᱸ, ᱵᱷᱩᱥ ᱜᱩᱰᱩ ᱢᱮᱱᱟᱭᱟ ᱵᱟᱥᱮ? ᱦᱮᱸ, ᱥᱮᱬᱟ ᱤᱧᱟᱹᱜ ᱜᱚᱴᱟ ᱵᱷᱩᱜᱟᱹᱜ ᱫᱚ ᱧᱮᱞ ᱢᱮ᱾ ᱱᱚᱸᱰᱮ ᱫᱚ ᱵᱷᱩᱥ ᱜᱩᱰᱩ ᱦᱮᱱᱟᱭᱟ, ᱠᱷᱩᱵ ᱢᱟᱨᱟᱝ ᱠᱚ ᱦᱮᱦᱮᱞ ᱠᱟᱜᱼᱟ ᱵᱟᱥᱮ? ᱟᱫᱚ ᱜᱚᱴᱟ ᱜᱮ ᱥᱟᱹᱨᱤ ᱜᱮ, ᱥᱟᱹᱨᱤ ᱜᱮ᱾ ᱱᱚᱸᱰᱮ ᱜᱮᱞᱟᱝ ᱯᱩᱨᱟᱹ ᱞᱟᱝ ᱮᱛᱚᱦᱚᱵ ᱞᱮᱜᱮ, ᱦᱮᱸ? ᱦᱚᱸ, ᱢᱟ, ᱢᱟ᱾ ᱢᱤᱫ ᱫᱷᱟᱨᱮ ᱢᱮ, ᱢᱤᱫ ᱫᱷᱟᱨᱮ᱾ ᱟᱢ ᱦᱟᱯᱟ ᱠᱚ ᱟᱹᱜᱩᱧ ᱞᱟᱹᱭᱟᱫ ᱢᱮ ᱠᱷᱟᱱ ᱫᱚ ᱵᱟᱢ ᱟᱹᱜᱩᱭᱟ᱾ ᱱᱤᱛ ᱦᱚᱸᱭ ᱫᱟᱹᱲ ᱩᱰᱩᱠᱚᱜᱼᱟᱭ ᱱᱩᱭ ᱜᱩᱰᱩ, ᱦᱮᱸ? ᱚᱛᱟᱭᱟᱹᱧ᱾ ᱚᱛᱟ ᱫᱟᱲᱟᱭᱟᱢ ᱛᱚ? ᱦᱚᱸ᱾ ᱯᱩᱨᱟᱹ ᱱᱚᱝᱠᱟ ᱡᱟᱢᱯ ᱢᱮ, ᱦᱮᱸ? ᱫᱷᱚᱨᱮ ᱦᱤᱡᱩᱜ, ᱱᱚᱝᱠᱟ ᱛᱮ ᱩᱰᱩᱠᱚᱜ ᱠᱟᱱᱟᱭ᱾ ᱦᱮᱸ᱾ ᱡᱟᱢᱯ ᱩᱛᱟᱹᱨ ᱢᱮ, ᱦᱮᱸ? ᱡᱟᱢᱯ ᱠᱟᱛᱮ ᱨᱤᱦᱟᱨᱥᱮᱞ ᱧᱚᱜᱟᱹᱧ᱾ ᱟᱞᱚᱢ ᱨᱤᱦᱟᱨᱥᱮᱞᱟ, ᱤᱧ ᱛᱟᱲᱟ ᱦᱚᱪᱚᱧ ᱢᱮ᱾ ᱦᱟᱱᱛᱮ ᱪᱟᱞᱟᱜ ᱢᱮ, ᱦᱟᱱᱛᱮ᱾ ᱠᱩᱨᱤᱡ ᱵᱷᱩᱜᱟᱹᱜ᱾ ᱵᱷᱩᱜᱟᱹᱜ ᱜᱮ ᱵᱟᱹᱱᱩᱜ, ᱛᱮᱯᱮᱫ ᱪᱟᱵᱟ ᱟᱠᱟᱱᱟ ᱱᱚᱣᱟ ᱢᱟ᱾ ᱮᱜᱳ, ᱪᱮᱛᱟᱱ ᱨᱮ ᱫᱚ ᱱᱚᱣᱟ ᱫᱚ ᱜᱩᱰᱩ ᱵᱷᱩᱜᱟᱹᱜ ᱠᱚᱫᱚ ᱵᱟᱝ ᱠᱟᱱᱟ᱾ ᱟᱫᱚ? ᱱᱚᱣᱟ ᱫᱚ ᱪᱤᱞᱤ ᱵᱤᱧ ᱠᱚ ᱢᱮᱱᱟᱜ ᱠᱚᱣᱟ, ᱱᱚᱜᱼᱚᱭ ᱱᱚᱣᱟ ᱜᱩᱰᱩ ᱫᱚᱠᱚ ᱦᱮᱦᱮᱞ ᱞᱮᱜᱼᱟ, ᱵᱩᱡᱷᱟᱹᱣ ᱥᱮ? ᱱᱚᱰᱮ ᱜᱮ ᱧᱟᱢ ᱠᱚᱜᱼᱟ ᱦᱩᱱᱟᱹᱝ, ᱚᱱᱟ ᱢᱟ ᱛᱮᱯᱮᱫ ᱪᱟᱵᱟ ᱟᱠᱟᱱᱟ᱾ ᱢᱟᱲᱟᱝ ᱥᱮᱫ ᱞᱟᱝ ᱥᱮᱱᱚᱜᱼᱟ᱾ ᱦᱮᱸ, ᱪᱚᱞᱚ᱾ ᱦᱮᱸ? ᱪᱚᱞᱚ᱾ ᱪᱚᱞᱚ, ᱪᱚᱞᱚ᱾ ᱦᱮᱛᱤᱭᱟ, ᱵᱷᱚᱛᱟᱲ ᱫᱚ ᱤᱧᱟᱹᱜ ᱵᱟᱹᱫᱽ ᱨᱮᱫᱚ ᱪᱮᱫ ᱮ ᱛᱟᱲᱟᱣᱮᱜᱼᱟ? ᱥᱟᱞᱟ ᱠᱷᱚᱛ ᱠᱚᱢᱟ ᱛᱚ ᱟᱹᱣᱨᱤᱧ ᱜᱤᱰᱤᱭᱟ᱾ ᱠᱷᱚᱛ ᱡᱩᱫᱤ ᱦᱩᱱᱟᱹᱝ ᱵᱟᱹᱫᱽ ᱨᱤᱧ ᱜᱤᱰᱤᱭᱟ, ᱚᱱᱟ ᱠᱚᱭ ᱯᱟᱥᱱᱟᱣᱟ᱾ ᱚᱱᱟ ᱦᱚᱸ ᱵᱤᱱ ᱢᱩᱞᱤᱭᱟᱹ ᱛᱮᱢᱟ ᱵᱟᱝᱟ, ᱢᱩᱞᱤᱭᱟᱹ ᱡᱩᱫᱤ ᱦᱩᱱᱟᱹᱝ ᱮ ᱯᱟᱥᱱᱟᱣᱟ᱾ ᱟᱪᱪᱷᱟ, ᱱᱚᱰᱮ ᱫᱚ ᱪᱮᱫ ᱮ ᱯᱟᱥᱱᱟᱣᱮᱜᱼᱟ? ᱥᱮ ᱯᱟᱞᱮ ᱢᱟᱹᱱᱢᱤ ᱜᱩᱨᱤᱡ ᱠᱷᱚᱛ ᱠᱚᱭ ᱯᱟᱥᱱᱟᱣᱮᱜᱼᱟ? ᱚᱱᱟ ᱦᱚᱸᱛᱚ ᱵᱟᱹᱧ ᱵᱩᱡᱷᱟᱹᱣᱮᱜᱼᱟ᱾ ᱵᱟᱝᱜᱮ, ᱱᱩᱭ ᱦᱚᱲ ᱫᱚ ᱤᱧᱟᱹᱜ ᱟᱲᱮ ᱨᱟᱹᱯᱩᱫᱮᱜᱼᱟᱭ, ᱵᱟᱝᱠᱷᱟᱱ ᱫᱚ ᱜᱩᱰᱩᱭ ᱞᱟᱭᱮᱫ ᱠᱚᱣᱟ᱾ ᱡᱩᱫᱤ ᱵᱟᱹᱵᱩ ᱜᱩᱰᱩᱢ ᱞᱟᱭᱮᱫ ᱠᱚᱣᱟ, ᱟᱢ ᱫᱚ ᱚᱱᱟ ᱟᱲᱮ ᱱᱤᱦᱟᱹᱛᱤᱧ ᱵᱷᱚᱨᱟᱣ ᱦᱚᱪᱚ ᱢᱮ ᱜᱮᱭᱟ᱾ ᱦᱟᱯᱤᱧ ᱥᱮᱱ ᱞᱮᱱ ᱜᱮ᱾ ᱮ ᱜᱚ, ᱦᱮᱸ? ᱚᱰᱚᱠᱚᱜ ᱠᱟᱱᱟᱭ ᱥᱮ ᱵᱟᱝ? ᱚᱰᱚᱠ ᱫᱚ ᱚᱠᱟ ᱪᱮᱛᱟᱱ ᱨᱮᱠᱚ ᱛᱟᱦᱮᱸ ᱠᱚᱜᱼᱟ ᱥᱮ ᱪᱮᱫ? ᱱᱚᱝᱠᱟ ᱢᱩᱥᱟᱹᱨ ᱠᱚ ᱚᱰᱚᱠ ᱠᱟᱜᱼᱟ, ᱚᱱᱠᱟ ᱵᱩᱡᱷᱟᱹᱣ᱾ ᱦᱳᱭ᱾ ᱡᱤᱵᱚᱱ ᱨᱮ ᱜᱩᱰᱩ ᱛᱟᱲᱟᱣ ᱠᱟᱜ ᱠᱚᱣᱟ? ᱵᱟᱝᱟ᱾ ᱭᱟ, ᱜᱤᱫᱽᱨᱟᱹ ᱠᱷᱚᱡ ᱟᱞᱮ ᱞᱮ ᱛᱟᱲᱟᱣᱮᱫ ᱠᱚᱣᱟ, ᱜᱤᱫᱽᱨᱟᱹ ᱠᱷᱚᱡ᱾ ᱵᱟᱲᱟᱭᱟᱢ ᱚᱠᱟ ᱞᱮᱠᱟ ᱠᱚ ᱛᱟᱲᱟᱣ ᱠᱚᱣᱟ? ᱚᱠᱟ ᱞᱮᱠᱟ? ᱱᱚᱜᱼᱚᱭ ᱦᱟᱸᱜ ᱞᱮ ᱛᱟᱲᱟᱣ ᱠᱮᱫ ᱫᱚ, ᱱᱤᱛᱚᱜ ᱛᱟᱲᱟᱣ ᱪᱟᱵᱟ ᱠᱟᱛᱮ ᱟᱡᱟᱜ ᱡᱟᱦᱟᱸ ᱫᱩᱣᱟᱹᱨ ᱡᱟᱦᱟᱸ ᱛᱤᱱᱟᱹᱜ ᱫᱷᱟᱹᱵᱤᱡ ᱪᱟᱞᱟᱣ ᱠᱚᱜ ᱛᱟᱭᱟ ᱟᱡᱟᱜ ᱚᱲᱟᱜ, ᱜᱩᱰᱩ ᱵᱷᱩᱜᱟᱹᱜ ᱦᱟᱸᱜ᱾ ᱩᱱ ᱡᱷᱟᱹᱞᱮᱢ ᱛᱟᱲᱟᱣ ᱦᱚᱸ, ᱤᱫᱤᱭᱟ? ᱚᱱᱟ ᱦᱮᱦᱮᱞ ᱛᱟᱲᱟᱣ ᱦᱩᱭ ᱯᱚᱨᱮ ᱯᱩᱨᱟᱹ ᱵᱷᱤᱛᱨᱤ ᱨᱮᱠᱚ ᱛᱟᱦᱮᱸ ᱠᱚᱜᱼᱟ, ᱱᱚᱜᱼᱚᱭ ᱱᱚᱝᱠᱟ ᱠᱚ ᱠᱩᱠᱩᱡ ᱠᱚᱜᱼᱟ, ᱱᱚᱜᱼᱚᱭ ᱱᱚᱝᱠᱟ ᱠᱚ ᱠᱩᱠᱩᱡ ᱠᱚᱜᱼᱟ, ᱵᱩᱡᱷᱟᱹᱣ? ᱴᱷᱤᱠ ᱪᱩᱯᱤ ᱛᱮᱫ ᱵᱟᱠᱷᱟᱡ ᱫᱚ ᱧᱮᱞᱚᱜ ᱛᱟᱠᱚᱣᱟ, ᱵᱟᱠᱷᱟᱡ ᱢᱩᱥᱟᱹᱨ ᱛᱮᱫ ᱴᱟᱴᱠᱟ ᱠᱚ ᱡᱚᱢᱯ ᱜᱚᱫ ᱠᱟᱜᱼᱟ, ᱫᱚᱱ ᱜᱚᱫ ᱠᱟᱜᱼᱟ ᱠᱚ ᱟᱨ ᱠᱚ ᱫᱟᱹᱲᱟ᱾ ᱩᱱ ᱡᱚᱠᱷᱟᱜ ᱠᱩᱫᱟᱹᱣ ᱦᱩᱭᱩᱜᱼᱟ ᱟᱹᱰᱤ ᱡᱳᱨ᱾ ᱤᱧ ᱦᱚᱸᱧ ᱠᱩᱫᱟᱹᱣ ᱠᱚᱣᱟ᱾ ᱠᱩᱫᱟᱹᱣ ᱥᱟᱵ ᱵᱟᱠᱷᱨᱟ ᱟᱢ ᱫᱚᱧ ᱫᱚᱦᱚ ᱠᱟᱜ ᱢᱮᱭᱟ᱾ ᱡᱩᱫᱤ ᱢᱤᱫᱴᱟᱝ ᱮᱢ ᱟᱲᱟᱜ ᱮᱭᱟ ᱥᱮ ᱛᱮᱦᱮᱧ, ᱟᱨ ᱧᱮᱞᱟᱢ ᱦᱟᱸᱜ, ᱜᱩᱰᱩ ᱛᱮᱭᱟᱨ ᱠᱟᱛᱮ ᱤᱧ ᱩᱛᱩ ᱦᱚᱪᱚ ᱢᱮᱭᱟ᱾ ᱵᱩᱡᱷᱟᱹᱣ ᱠᱮᱜᱼᱟ? ᱟᱢ ᱠᱷᱟᱹᱞᱤ ᱠᱚᱭᱚᱜ ᱠᱟᱠᱚ ᱢᱮ ᱰᱷᱩᱨᱩ ᱰᱷᱩᱨᱩ᱾ ᱚᱱᱮ ᱚᱱᱛᱮ ᱠᱷᱚᱡ ᱠᱚᱭᱚᱜ ᱠᱟᱠᱚ ᱢᱮ᱾ ᱧᱮᱞ ᱵᱟᱠᱷᱟᱡ ᱢᱟ ᱫᱚᱱ ᱩᱛᱟᱹᱨ ᱢᱮ, ᱡᱩᱫᱤ ᱦᱚᱸᱧ ᱢᱟᱜᱟ, ᱟᱢ ᱫᱚᱱ ᱩᱛᱟᱹᱨ ᱢᱮ ᱡᱩᱫᱤᱢ ᱧᱮᱞ ᱧᱟᱢᱮ, ᱦᱮᱸ? ᱦᱮᱸ, ᱦᱮᱸ᱾ ᱵᱚᱨᱚᱢ ᱟᱢ ᱢᱟᱜ ᱠᱷᱟᱱᱤᱧ ᱢᱟᱜ ᱢᱮᱭᱟ, ᱮᱱᱛᱮ ᱨᱮᱦᱚᱸ ᱜᱩᱰᱩ ᱫᱚ ᱟᱞᱚᱢ ᱯᱩᱪᱩᱡ᱾ ᱮ ᱜᱚᱧ ᱜᱚᱡᱚᱜ ᱫᱚ᱾ ᱵᱟᱝᱟ, ᱩᱱᱟᱹᱜ ᱫᱚ ᱦᱟᱸᱜ ᱵᱟᱢ ᱜᱚᱡ ᱜᱚᱫᱚᱜᱼᱟ᱾ ᱭᱟ, ᱮ ᱵᱷᱚᱛᱟᱲ, ᱵᱷᱚᱛᱟᱲ, ᱵᱷᱚᱛᱟᱲ᱾ ᱭᱟ, ᱪᱮᱫ ᱮᱢ ᱛᱟᱲᱟᱣᱮᱜᱼᱟ ᱱᱚᱰᱮ? ᱪᱤᱞᱤ ᱜᱩᱰᱩᱢ ᱛᱟᱲᱟᱣᱮᱫ ᱠᱚᱣᱟ ᱪᱮᱭᱟ? ᱮ ᱦᱮ, ᱪᱮᱫ ᱤᱧ ᱞᱟᱹᱭᱟ, ᱵᱩᱡᱷᱟᱹᱣ ᱠᱮᱜᱼᱟᱢ ᱜᱩᱰᱨᱟᱹ? ᱜᱩᱰᱩ ᱫᱚ ᱵᱟᱹᱧ ᱛᱟᱲᱟᱣᱮᱫ ᱠᱚᱣᱟ ᱜᱩᱰᱨᱟᱹ, ᱠᱟᱛᱷᱟ ᱵᱩᱡᱷᱟᱹᱣ ᱢᱮ᱾ ᱟᱫᱚ, ᱦᱮᱸ? ᱜᱩᱰᱩ ᱜᱮᱞᱟᱝ ᱛᱟᱲᱟᱣᱮᱫ ᱠᱚᱫᱚ᱾ ᱮ ᱜᱚ, ᱟᱢ ᱫᱚ ᱚᱠᱚᱭ ᱛᱟᱞᱟᱨᱮ ᱨᱚᱲ ᱫᱚᱭ ᱢᱮᱱ ᱠᱟᱜ ᱢᱮᱭᱟ ᱢᱟᱥᱮ? ᱟᱢ ᱫᱚ ᱛᱷᱤᱨ ᱠᱚᱜ ᱢᱮᱥᱮ᱾ ᱤᱧᱟᱜ ᱡᱚᱵᱟᱵ ᱮᱢ ᱢᱮ᱾ ᱤᱧᱟᱜ ᱟᱲᱮ ᱵᱷᱚᱛᱟᱲ ᱪᱟᱜ ᱮᱢ ᱛᱟᱲᱟᱣᱟ? ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ᱾ ᱜᱩᱰᱩ ᱫᱚ ᱜᱩᱰᱩ ᱜᱤᱧ ᱛᱟᱲᱟᱣᱮᱫ ᱠᱚᱣᱟ, ᱵᱩᱡᱷᱟᱹᱣ ᱜᱩᱰᱨᱟᱹ᱾ ᱜᱩᱰᱩ ᱫᱚ ᱜᱩᱰᱩ, ᱢᱮᱱᱠᱷᱟᱱ ᱟᱢᱤᱡ ᱜᱩᱰᱩ ᱫᱚ ᱵᱟᱝ, ᱟᱢᱤᱡ ᱜᱩᱰᱩ ᱫᱚ ᱵᱟᱝᱟ᱾ ᱤᱧᱟᱹᱜ ᱵᱟᱹᱫᱽ ᱵᱟᱹᱱᱩᱜᱼᱟ ᱦᱟᱱᱛᱮ ᱨᱮ, ᱤᱧᱤᱡ ᱜᱩᱰᱩ ᱜᱮ, ᱵᱩᱡᱷᱟᱹᱣ? ᱚᱸᱰᱮ ᱠᱷᱚᱱᱤᱧ, ᱦᱳᱭ, ᱩᱱᱤᱧ ᱞᱟᱜᱟ ᱟᱹᱜᱩ ᱠᱮᱫᱮᱭᱟ, ᱱᱚᱣᱟ ᱟᱢᱟᱜ ᱟᱲᱮ ᱨᱮ ᱵᱚᱞᱚᱭᱮᱱᱟᱭ, ᱵᱩᱡᱷᱟᱹᱣ? ᱚᱱᱟ ᱠᱷᱟᱹᱛᱤᱨ ᱩᱱᱤᱜᱤᱧ ᱛᱟᱲᱟᱣ ᱩᱴᱠᱟᱹᱭ ᱠᱟᱱᱟ᱾ ᱭᱟ, ᱱᱚᱰᱮ ᱫᱚ ᱡᱩᱫᱤ ᱵᱚᱞᱚᱭᱮᱱᱟᱭ, ᱩᱱᱤ ᱫᱚ ᱫᱷᱟᱲᱟᱯ ᱛᱟᱱᱟ ᱚᱰᱟᱣᱟᱭ ᱢᱮ᱾ ᱫᱷᱟᱲᱟᱯ᱾ ᱭᱟ, ᱱᱤᱛᱚᱜ ᱫᱚ ᱱᱚᱣᱟ ᱟᱲᱮ ᱛᱤᱧᱮᱢ ᱠᱷᱟᱨᱵᱟᱣ ᱠᱮᱜᱼᱟ, ᱛᱟᱲᱟᱣ ᱛᱮᱢ ᱠᱷᱟᱨᱵᱟᱣ ᱠᱮᱫ ᱛᱤᱧᱟ᱾ ᱱᱤᱛᱚᱜ ᱱᱚᱣᱟ ᱤᱧ ᱪᱮᱫ ᱦᱚᱸ ᱵᱟᱹᱧ ᱵᱟᱲᱟᱭᱟ, ᱟᱢ ᱜᱩᱰᱩ ᱤᱫᱤ ᱠᱟᱛᱷᱟ ᱤᱫᱤᱭᱮᱢ᱾ ᱟᱢ ᱜᱩᱰᱩ ᱤᱫᱤ ᱠᱟᱛᱷᱟ ᱤᱫᱤᱭᱮᱢ, ᱤᱠᱷᱟᱹᱱ ᱵᱷᱚᱛᱟᱲ ᱱᱚᱰᱮ ᱡᱟᱦᱟᱸᱢ ᱛᱟᱲᱟᱣ ᱟᱠᱟᱫ, ᱱᱚᱣᱟ ᱦᱟᱥᱟ ᱛᱤᱧ ᱫᱚ ᱱᱚᱰᱮ ᱟᱲᱮ ᱛᱟᱨᱟ ᱠᱟᱜ ᱢᱮ᱾ ᱟᱪᱪᱷᱟ, ᱟᱸᱡᱚᱢ ᱢᱮ ᱜᱩᱰᱨᱟᱹ, ᱦᱮᱸ? ᱚᱱᱮ ᱡᱮ ᱵᱟᱨᱥᱤᱧ ᱞᱟᱦᱟᱨᱮ ᱟᱯᱮ ᱰᱟᱝᱨᱤ, ᱟᱞᱮ ᱰᱟᱝᱨᱤ? ᱟᱞᱮᱭᱟᱜ ᱵᱟᱲᱜᱮ ᱵᱚᱞᱚ ᱞᱮᱱᱟ᱾ ᱵᱚᱞᱚ ᱞᱮᱱᱟᱭ᱾ ᱤᱫᱤ ᱠᱮᱫᱮᱭᱟᱢ ᱥᱮ ᱵᱟᱝ? ᱤᱧ ᱤᱫᱤ ᱠᱮᱫᱮ ᱵᱟᱠᱷᱟᱱ ᱫᱚ᱾ ᱛᱚᱵᱮ ᱩᱱᱤ ᱡᱮ ᱡᱷᱟᱹᱱᱴᱤ ᱨᱟᱹᱯᱩᱫ ᱞᱮᱫ ᱫᱚᱭ, ᱚᱱᱟ ᱡᱷᱟᱹᱱᱴᱤᱢ ᱥᱟᱡᱟᱣ ᱞᱮᱫᱼᱟ ᱵᱟ? ᱦᱮᱸ ᱛᱮᱭᱟ, ᱵᱟᱢ ᱢᱮᱛᱟ ᱦᱟᱹᱫᱤᱧᱟ ᱤᱱᱟᱹ ᱦᱤᱞᱳᱜ ᱵᱟᱹᱧ ᱥᱟᱡᱟᱣ ᱦᱚᱴᱚᱣᱟᱫ ᱢᱮᱭᱟ ᱦᱩᱱᱟᱹᱝ᱾ ᱢᱮᱱ ᱦᱩᱭᱩᱜᱼᱟ᱾ ᱟᱫᱚ ᱵᱟᱝᱟ, ᱤᱧ ᱡᱟᱦᱟᱸ ᱞᱮᱠᱟ ᱱᱚᱰᱮᱧ ᱧᱮᱞ ᱧᱟᱢ ᱠᱮᱫ ᱢᱮᱭᱟ, ᱤᱧᱤᱧ ᱢᱮᱛᱟᱢ ᱠᱟᱱᱟ ᱱᱚᱰᱮ ᱥᱟᱡᱟᱣ ᱠᱟᱜ ᱢᱮ᱾ ᱮ ᱜᱚ, ᱩᱱᱤ ᱜᱩᱰᱨᱟᱹ ᱠᱟᱛᱷᱟ ᱠᱚᱫᱚ ᱟᱞᱚᱢ ᱟᱸᱡᱚᱢᱟ, ᱟᱢ ᱛᱟᱲᱟᱢ ᱪᱚᱞᱚ ᱜᱚ᱾ ᱠᱷᱚᱵᱚᱨᱫᱟᱨᱤᱧ ᱢᱮᱛᱟᱢ ᱠᱟᱱᱟ, ᱠᱷᱚᱵᱚᱨᱫᱟᱨᱤᱧ ᱢᱮᱛᱟᱢ ᱠᱟᱱᱟ, ᱱᱚᱰᱮ ᱟᱞᱚᱢ ᱛᱟᱲᱟᱢᱟ᱾ ᱠᱩᱰᱤᱢ ᱤᱫᱤ ᱠᱮᱫ ᱛᱤᱧᱟ᱾ ᱵᱟᱹᱧ ᱤᱫᱤᱭᱟ ᱢᱟᱱᱮ? ᱵᱟᱝᱟ, ᱵᱟᱝᱟ, ᱵᱟᱹᱧ ᱤᱫᱤᱭᱟ ᱢᱟᱱᱮ? ᱠᱩᱰᱤ, ᱠᱩᱰᱤ ᱵᱟᱝ᱾ ᱦᱮᱸ ᱛᱟᱭᱟ, ᱱᱚᱣᱟ ᱠᱩᱰᱤ ᱛᱮ ᱤᱧᱟᱹᱜ ᱟᱲᱮ ᱛᱤᱧᱮᱢ ᱵᱮᱠᱟᱨ ᱪᱟᱵᱟ ᱠᱮᱜᱼᱟ᱾ ᱟᱢ ᱞᱟᱹᱭ ᱢᱮ, ᱟᱢ ᱵᱮᱥ ᱴᱷᱤᱠ ᱞᱟᱹᱭ ᱢᱮ, ᱵᱷᱟᱹᱜᱤ ᱵᱷᱟᱹᱜᱤ ᱛᱮ ᱞᱟᱹᱭ ᱢᱮ, ᱱᱚᱣᱟ ᱡᱟᱦᱟᱸᱢ ᱛᱟᱲᱟᱣ ᱠᱟᱜᱼᱟ ᱵᱷᱚᱛᱟᱲ, ᱱᱚᱣᱟ ᱡᱟᱦᱟᱸᱢ ᱛᱟᱲᱟᱣ ᱠᱟᱜᱼᱟ ᱵᱷᱚᱛᱟᱲ, ᱚᱱᱟ ᱤᱧᱮᱢ ᱥᱟᱡᱟᱣ ᱨᱩᱣᱟᱹᱲᱟᱹᱧᱟ ᱥᱮ ᱵᱟᱝᱟ? ᱵᱩᱡᱷᱟᱹᱣ ᱠᱮᱜ ᱤᱧ ᱜᱩᱰᱨᱟᱹ, ᱵᱩᱡᱷᱟᱹᱣ ᱠᱮᱜ ᱤᱧ ᱜᱩᱰᱨᱟᱹ᱾ ᱟᱢ ᱱᱚᱣᱟ ᱵᱷᱟᱛᱟᱣ ᱦᱚᱪᱚᱧᱟᱢ ᱛᱚ? ᱭᱟ, ᱤᱧ ᱱᱚᱰᱮᱧ ᱵᱷᱟᱛᱟᱣ ᱦᱚᱪᱚ ᱢᱮᱭᱟ, ᱡᱟᱦᱟᱸ ᱱᱚᱰᱮᱢ ᱨᱟᱹᱯᱩᱫ ᱟᱠᱟᱜᱼᱟ, ᱚᱱᱟ ᱵᱷᱟᱛᱟᱣ ᱠᱟᱛᱮ ᱱᱚᱰᱮ ᱟᱲᱮ ᱵᱮᱱᱟᱣᱟᱹᱧ ᱢᱮ᱾ ᱴᱷᱤᱠ᱾ ᱟᱨ ᱵᱟᱠᱷᱟᱱ ᱵᱮᱥᱟᱜ ᱫᱚ ᱵᱟᱝ᱾ ᱴᱷᱤᱠ ᱜᱮᱭᱟ, ᱟᱢ ᱡᱟᱦᱟᱸᱢ ᱞᱟᱹᱭ ᱠᱮᱜᱼᱟ, ᱤᱧᱤᱧ ᱵᱩᱡᱷᱟᱹᱣ ᱠᱮᱜᱼᱟ᱾ ᱚᱱᱮ ᱤᱱ ᱦᱤᱞᱳᱜ ᱡᱮ ᱤᱧᱟᱹᱜ ᱡᱷᱟᱹᱱᱴᱤ ᱨᱟᱹᱯᱩᱫ ᱟᱠᱟᱱ ᱫᱚ, ᱟᱯᱮ ᱰᱟᱹᱝᱨᱤ ᱨᱟᱹᱯᱩᱫ ᱞᱮᱫ ᱫᱚ, ᱚᱱᱟ ᱢᱟᱲᱟᱝ ᱥᱟᱡᱟᱣ ᱦᱚᱴᱚ ᱠᱟᱜ ᱢᱮ, ᱤᱱᱟᱹ ᱛᱟᱭᱚᱢ ᱱᱚᱣᱟᱧ ᱵᱷᱟᱛᱟᱣ ᱛᱟᱢᱟ, ᱵᱩᱡᱷᱟᱹᱣ ᱠᱮᱜᱼᱟ? ᱭᱟ, ᱚᱱᱟ ᱫᱚ ᱤᱱᱟᱹ ᱦᱤᱞᱳᱜᱟᱜ ᱠᱟᱛᱷᱟ ᱠᱟᱱᱟ᱾ ᱚᱱᱟ ᱫᱚ ᱤᱱᱟᱹ ᱦᱤᱞᱳᱜᱟᱜ ᱠᱟᱛᱷᱟ ᱫᱚ ᱤᱱᱟᱹ ᱦᱤᱞᱳᱜ ᱨᱮ ᱯᱟᱨᱚᱢᱮᱱᱟ᱾ ᱪᱟᱵᱟᱭᱮᱱᱟ᱾ ᱭᱟ, ᱛᱮᱦᱮᱧᱟᱜ ᱠᱟᱛᱷᱟᱧ ᱢᱮᱛᱟᱢ ᱠᱟᱱᱟ᱾ ᱦᱮᱸ᱾ ᱡᱟᱦᱟᱸ ᱤᱧᱟᱹᱜ ᱢᱮᱫ ᱥᱟᱢᱟᱝ ᱨᱤᱧ ᱧᱮᱞ ᱧᱟᱢᱮᱜᱼᱟ, ᱚᱱᱟ ᱠᱟᱛᱷᱟᱧ ᱢᱮᱛᱟᱢ ᱠᱟᱱᱟ᱾ ᱟᱹᱰᱤ ᱜᱚᱨᱚᱢᱮᱢ ᱫᱮᱠᱷᱟᱭᱮᱜᱼᱟ, ᱟᱹᱰᱤ ᱵᱟᱹᱧ ᱫᱮᱠᱷᱟᱣᱟ ᱢᱟᱱᱮ? ᱵᱟᱝᱟ, ᱵᱟᱝᱟ, ᱵᱟᱹᱧ ᱫᱮᱠᱷᱟᱣᱟ ᱢᱟᱱᱮ? ᱟᱹᱰᱤ ᱜᱚᱨᱚᱢᱮᱢ ᱫᱮᱠᱷᱟᱭᱮᱜᱼᱟ᱾ ᱵᱟᱹᱧ ᱫᱮᱠᱷᱟᱣᱟ ᱢᱟᱱᱮ? ᱱᱚᱣᱟ ᱫᱚ ᱟᱞᱚᱢ ᱴᱟᱭᱤᱴᱟ, ᱰᱷᱤᱞ ᱨᱩᱣᱟᱹᱲ ᱢᱮ᱾ ᱪᱮᱫ ᱮᱢ ᱴᱟᱭᱤᱴᱟ? ᱟᱞᱚᱢ ᱴᱟᱭᱤᱴᱟ᱾ ᱵᱟᱹᱧ ᱴᱟᱭᱤᱴᱟ ᱢᱟᱱᱮ? ᱵᱟᱝᱟ, ᱵᱟᱝᱟ, ᱵᱟᱹᱧ ᱴᱟᱭᱤᱴᱟ ᱢᱟᱱᱮ? ᱦᱚᱠ ᱜᱮ ᱤᱧᱟᱹᱜ ᱟᱲᱮᱢ ᱨᱟᱹᱯᱩᱫ ᱟᱠᱟᱫ᱾ ᱱᱤᱛᱚᱜ ᱠᱷᱟᱱ ᱫᱚ ᱤᱧᱟᱹᱜ ᱴᱟᱭᱤᱴ ᱧᱮᱞ ᱛᱮᱢ ᱵᱚᱛᱚᱨᱚᱜ ᱠᱟᱱᱟ ᱵᱟᱭ? ᱴᱷᱤᱠ ᱜᱮᱭᱟ᱾ ᱴᱷᱤᱠ ᱜᱮᱭᱟ, ᱴᱟᱭᱤᱴ ᱢᱮ, ᱤᱧ ᱪᱮᱫ ᱵᱟᱹᱧ ᱴᱟᱭᱤᱴ ᱫᱟᱲᱮᱭᱟᱜᱼᱟ? ᱤᱧ ᱦᱚᱸ ᱟᱢ ᱠᱷᱚᱡ ᱡᱟᱹᱥᱛᱤᱧ ᱴᱟᱭᱤᱴᱟ᱾ ᱫᱚᱱ ᱟᱛᱮ ᱤᱧ ᱴᱟᱭᱤᱴᱟ᱾ ᱠᱷᱚᱵᱚᱨᱫᱟᱨᱤᱧ ᱢᱮᱛᱟᱢ ᱠᱟᱱᱟ᱾ ᱱᱚᱣᱟ ᱡᱩᱫᱤ ᱵᱟᱢ ᱵᱷᱟᱛᱟᱣ ᱛᱤᱧᱟ, ᱱᱚᱣᱟ ᱡᱩᱫᱤ ᱵᱟᱢ ᱵᱷᱟᱛᱟᱣ ᱛᱤᱧᱟ, ᱟᱯᱮ ᱚᱲᱟᱜ ᱱᱚᱣᱟ ᱠᱩᱰᱤ ᱛᱮᱜᱮᱧ ᱞᱟ ᱩᱴᱠᱟᱹᱣ ᱛᱟᱢᱟ᱾ ᱞᱟ ᱩᱴᱠᱟᱹᱣ ᱞᱟ ᱩᱴᱠᱟᱹᱣ ᱛᱟᱢᱟᱹᱧ᱾ ᱞᱟ ᱩᱴᱠᱟᱹᱣ᱾ ᱤᱧ ᱦᱚᱸ ᱜᱩᱰᱩ ᱛᱟᱲᱟᱣ ᱠᱚᱲᱟ ᱠᱟᱹᱱᱟᱹᱧ, ᱵᱩᱡᱷᱟᱹᱣ ᱠᱮᱜᱼᱟᱢ? ᱵᱷᱚᱛᱟᱲ ᱛᱤᱧ ᱧᱩᱛᱩᱢ᱾ ᱪᱮᱫ ᱮᱢ ᱪᱤᱠᱟᱹᱭᱤᱧᱟ? ᱛᱟᱲᱟᱣ ᱫᱩᱧ ᱵᱟᱲᱟᱭ ᱜᱮᱭᱟ᱾ ᱪᱮᱫ ᱮᱢ ᱪᱤᱠᱟᱹᱭᱤᱧᱟ? ᱵᱷᱚᱛᱟᱲ ᱛᱤᱧ ᱧᱩᱛᱩᱢ, ᱛᱟᱲᱟᱣ ᱫᱩᱧ ᱵᱟᱲᱟᱭ᱾ ᱪᱮᱫ ᱮᱢ ᱪᱤᱠᱟᱹᱭᱤᱧᱟ? ᱪᱮᱫ ᱮᱢ ᱪᱤᱠᱟᱹᱭᱟ? ᱵᱟᱝᱟ, ᱪᱮᱫ ᱮᱢ ᱪᱤᱠᱟᱹᱭᱤᱧᱟ ᱞᱟᱹᱭ ᱢᱮ? ᱦᱟᱯᱮ, ᱦᱟᱯᱮ, ᱮ ᱜᱚ, ᱮ ᱜᱚ, ᱟᱢ ᱢᱤᱫ ᱫᱷᱟᱨᱮ ᱢᱮ, ᱢᱟᱭᱟᱢ ᱯᱟᱹᱥᱤᱨᱚᱜᱼᱟ, ᱢᱤᱫ ᱫᱷᱟᱨᱮ ᱢᱮ᱾ ᱢᱟᱭᱟᱢ? ᱢᱟᱭᱟᱢ ᱯᱟᱹᱥᱤᱨᱚᱜᱼᱟ, ᱛᱟᱯᱟᱢ ᱞᱟᱹᱜᱤᱫ ᱟᱹᱞᱤᱧ᱾ ᱢᱤᱫ ᱫᱷᱟᱨᱮ ᱢᱮ, ᱱᱩᱭ ᱚᱠᱟ ᱞᱮᱠᱟᱧ ᱛᱟᱣᱟᱜ ᱮ ᱠᱟᱱᱟ ᱧᱮᱞ ᱢᱮ, ᱚᱱᱛᱮ ᱠᱚᱜ ᱢᱮ᱾ ᱢᱟᱭᱟᱢ ᱯᱟᱹᱥᱤᱨᱚᱜᱼᱟ, ᱢᱟᱭᱟᱢ ᱯᱟᱹᱥᱤᱨᱚᱜᱼᱟ᱾ ᱤᱧᱟᱹᱜ ᱠᱩᱰᱤ ᱪᱮᱫ ᱮᱢ ᱥᱟᱵ ᱠᱟᱛᱮᱢ ᱫᱷᱚᱢᱠᱟᱱᱤᱧ ᱠᱟᱱᱟ? ᱠᱩᱰᱤ ᱦᱳᱭ, ᱱᱚᱣᱟ ᱠᱩᱰᱤ ᱦᱚᱸᱧ ᱫᱚᱦᱚ ᱜᱤᱰᱤ ᱠᱩᱰᱤᱢ ᱫᱚᱦᱚ ᱠᱮᱫᱟ ᱛᱚ? ᱡᱟᱢᱮᱢ, ᱡᱟᱢᱮᱢ, ᱠᱷᱚᱵᱚᱨᱫᱟᱨ ᱟᱨ ᱤᱧ ᱥᱟᱞᱟᱜ ᱞᱟᱜᱟᱣᱟ᱾ ᱵᱟᱝᱟ, ᱵᱟᱝᱟ, ᱤᱧ ᱥᱟᱞᱟᱜ ᱮᱢ ᱞᱟᱜᱟᱣᱟ ᱵᱟᱵᱟᱭᱟ᱾ ᱤᱧ ᱥᱟᱞᱟᱜ ᱮᱢ ᱞᱟᱜᱟᱣᱟ᱾ ᱟᱸᱡᱚᱢ ᱢᱮ, ᱤᱧᱟᱹᱜ ᱟᱲᱮᱢ ᱨᱟᱹᱯᱩᱫᱟ ᱨᱮ ᱤᱧ ᱥᱟᱞᱟᱜ ᱮᱢ ᱞᱟᱜᱟᱣᱟ ᱵᱟᱵᱟᱭᱟ᱾ ᱚᱱᱟ ᱠᱩᱰᱤ, ᱦᱟᱯᱮ, ᱚᱱᱟ ᱠᱩᱰᱤ ᱤᱫᱤ ᱦᱚᱴᱚ ᱟᱹᱧ ᱢᱮ᱾ ᱵᱟᱹᱧ ᱮᱢᱟᱢᱟ᱾ ᱱᱚᱣᱟ ᱠᱩᱰᱤ ᱮᱸᱜᱟᱢ ᱱᱚᱰᱮ ᱦᱤᱡᱩᱜ ᱢᱮ ᱫᱮᱞᱟ᱾ ᱠᱩᱰᱤ ᱵᱟᱢ ᱮᱢᱟ? ᱟᱢ ᱱᱚᱣᱟ ᱞᱟᱜᱮ ᱵᱷᱟᱛᱟ ᱢᱮ ᱟᱨ ᱵᱟᱠᱷᱟᱱ ᱩᱴᱷᱟᱹᱜ ᱢᱮ᱾ ᱥᱚᱡᱷᱮ ᱠᱟᱛᱷᱟ ᱩᱴᱷᱟᱹᱜ ᱢᱮ, ᱵᱟᱠᱷᱟᱱ ᱱᱤᱛ ᱫᱚ ᱱᱚᱣᱟ ᱛᱮᱞᱟᱝ ᱯᱟᱲᱟᱣᱮᱫ ᱢᱮᱭᱟ᱾ ᱮ ᱜᱚ, ᱤᱭᱟᱹ, ᱢᱟᱭᱟᱢ ᱯᱟᱹᱥᱤᱨ ᱞᱮᱱᱟ᱾ ᱩᱱᱟᱹᱜ ᱫᱚ ᱵᱟᱝ ᱯᱟᱹᱥᱤᱨ ᱠᱟᱱᱟ, ᱠᱚᱢ ᱠᱚᱢ ᱯᱟᱹᱥᱤᱨ ᱠᱟᱱᱟ᱾ ᱱᱟᱥᱮ, ᱱᱟᱥᱮ ᱵᱟᱝ᱾ ᱦᱳᱭ, ᱱᱟᱥᱮ᱾ ᱚᱱᱟ ᱫᱚ ᱟᱡᱟᱜ ᱢᱟᱭᱟᱢ ᱠᱟᱱᱟ, ᱤᱧᱟᱹᱜ ᱫᱚ ᱵᱟᱝ ᱠᱟᱱᱟ᱾ ᱪᱚᱞᱚ᱾ ᱥᱚᱡᱷᱮ᱾ ᱟᱢ ᱵᱟᱹᱧ ᱵᱟᱹᱜᱤᱭᱟ᱾ ᱱᱚᱣᱟ ᱠᱩᱰᱤ ᱛᱟᱢ ᱚᱲᱟᱜ ᱠᱚ ᱫᱩᱣᱟᱹᱨ ᱡᱚᱛᱚ ᱛᱟᱢᱤᱧ ᱞᱟ ᱵᱷᱟᱹᱲᱩᱡ ᱩᱛᱟᱹᱨᱚᱜ᱾